ᱟᱥᱚᱜ ᱠᱟᱱᱟᱞᱮ ᱥᱟᱱᱟᱢ ᱠᱚᱜᱮ ᱱᱟᱯᱟᱭ ᱜᱮ ᱢᱮᱱᱟᱜ ᱯᱮᱭᱟ ᱡᱟᱹᱱᱤᱡ᱾ ᱛᱮᱦᱮᱧᱟᱜ ᱟᱠᱷᱲᱟ ᱨᱮᱱᱟᱜ ᱮᱛᱚᱦᱚᱵ ᱨᱮᱫᱚ ᱟᱸᱡᱚᱢ ᱯᱮ ᱥᱮᱢ ᱪᱚᱨᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱡᱷᱮ ᱫᱚᱝ ᱥᱮᱨᱮᱧ᱾ ᱥᱮᱨᱮᱧ ᱫᱟᱠᱤᱱ ᱜᱤᱛᱟ ᱢᱟᱱᱰᱤ ᱟᱨ ᱥᱳᱵᱷᱟ ᱵᱟᱥᱠᱮ᱾ ᱥᱮᱫᱟᱭ ᱛᱟᱦᱮᱸ ᱠᱟᱱᱟ, ᱡᱩᱜᱽ ᱫᱚ ᱛᱟᱦᱮᱸ ᱠᱟᱱᱟ, ᱠᱤᱥᱠᱩ ᱠᱚᱠᱚᱨ ᱨᱟᱯᱟᱡᱽ ᱞᱮᱱᱟ ᱠᱚᱭᱰᱟ ᱜᱟᱲ ᱨᱮ ᱜᱚ᱾ ᱠᱤᱥᱠᱩ ᱠᱚᱠᱚᱨ ᱨᱟᱯᱟᱡᱽ ᱞᱮᱱᱟ ᱠᱚᱭᱰᱟ ᱜᱟᱲ ᱨᱮ᱾ ᱥᱮᱢᱪᱚᱨᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱡᱷᱮ ᱫᱚᱝ ᱥᱮᱨᱮᱧ ᱯᱮ ᱟᱸᱡᱚᱢ ᱠᱮᱫᱟ᱾ ᱟᱠᱷᱲᱟ ᱠᱟᱹᱢᱤ ᱦᱚᱨᱟ᱾ ᱜᱟᱯᱟ ᱛᱤᱠᱤᱱ 12:30 ᱵᱟᱡᱟᱜ ᱠᱷᱚᱱ ᱢᱚᱭᱛᱨᱤ ᱪᱮᱱᱮᱞ ᱨᱮ ᱩᱪᱷᱟᱹᱱᱚᱜᱼᱟ ᱥᱟᱱᱛᱟᱲᱤ ᱥᱮᱨᱮᱧ᱾ ᱟᱨ ᱢᱟᱡᱟᱱ 2 ᱴᱟᱲᱟᱝ 30 ᱴᱤᱲᱤᱡ ᱠᱷᱚᱱ 3 ᱵᱟᱡᱟᱜ ᱫᱷᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱩᱪᱷᱟᱹᱱᱚᱜᱼᱟ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱟᱨ ᱥᱤᱸᱜᱟᱹᱲ ᱵᱮᱲᱟ ᱩᱪᱷᱟᱹᱱᱚᱜ ᱠᱟᱱ ᱫᱤᱱᱟᱹᱢ ᱫᱤᱱᱟᱜ ᱥᱟᱱᱛᱟᱲᱤ ᱟᱠᱷᱲᱟ ᱨᱮ ᱜᱟᱯᱟ ᱫᱚᱯᱮ ᱟᱸᱡᱚᱢᱟ ᱵᱟᱹᱨᱥᱟᱹ ᱥᱚᱨᱮᱱ ᱟᱨ ᱥᱟᱶᱛᱮᱱ ᱠᱚᱣᱟᱜ ᱥᱮᱨᱮᱧ᱾ ᱥᱮᱨᱮᱧᱟᱭ ᱠᱟᱹᱱᱩᱨᱟᱢ ᱥᱚᱨᱮᱱ᱾ ᱟᱨ ᱩᱪᱷᱟᱹᱱᱚᱜᱼᱟ ᱟᱛᱳ ᱛᱟᱹᱨᱤ ᱡᱤᱭᱚᱱ ᱮᱱᱟᱝ ᱟᱨ ᱱᱤᱛ᱾ ᱱᱤᱭᱟᱹ ᱵᱟᱵᱚᱛ ᱛᱮ ᱵᱤᱡᱚᱭ ᱠᱨᱤᱥᱱᱚ ᱥᱚᱨᱮᱱ ᱥᱟᱶ ᱠᱩᱯᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱥᱳᱢ ᱦᱮᱢᱵᱽᱨᱚᱢ᱾ ᱜᱟᱯᱟᱱᱟᱜ ᱟᱠᱷᱲᱟ ᱠᱟᱹᱢᱤᱦᱚᱨᱟ ᱯᱮ ᱟᱸᱡᱚᱢ ᱠᱮᱫᱟ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ ᱱᱚᱵᱚᱵᱷᱟᱨᱚᱛ ᱱᱤᱨᱢᱟᱱ ᱨᱮ ᱡᱟᱦᱟᱸ ᱯᱟᱹᱣᱲᱤ ᱠᱚ ᱥᱟᱵᱚᱜ ᱠᱟᱱᱟ, ᱚᱱᱟ ᱠᱚᱫᱚ ᱡᱷᱚᱛᱚᱢᱟᱜ ᱦᱟᱯᱮᱱ ᱯᱚᱯᱚᱝᱲᱟ ᱠᱚ ᱞᱟᱹᱜᱤᱫ ᱠᱟᱱᱟ ᱢᱮᱱᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱞᱟᱹᱭ ᱟᱠᱟᱫᱼᱟ᱾ ᱜᱩᱡᱽᱨᱟᱴ ᱯᱚᱱᱚᱛ ᱢᱮᱦᱥᱟᱱᱟ ᱨᱮᱭᱟᱜ ᱛᱟᱨᱟᱵ ᱨᱮ ᱩᱱᱤ ᱫᱚ 13,000 ᱠᱳᱴᱤ ᱴᱟᱠᱟ ᱠᱷᱚᱱ ᱦᱚᱸ ᱰᱷᱮᱨ ᱠᱟᱹᱣᱰᱤ ᱨᱮᱭᱟᱜ ᱢᱤᱫ ᱰᱷᱟᱹᱣᱨᱟᱹᱜ ᱯᱟᱱᱛᱷᱟ ᱠᱚ ᱨᱮᱭᱟᱜ ᱩᱰᱟᱹᱣ ᱥᱟᱹᱜᱩᱱ ᱟᱨ ᱵᱩᱱᱤᱭᱟᱹᱫ ᱫᱷᱤᱨᱤ ᱵᱤᱫ ᱥᱟᱹᱜᱩᱱ ᱠᱟᱛᱮ ᱞᱮᱠᱪᱟᱨᱮᱫ ᱛᱟᱦᱮᱸᱫ᱾ ᱥᱟᱶᱛᱟ ᱨᱮᱭᱟᱜ ᱞᱟᱛᱟᱨ ᱛᱷᱚᱠ ᱨᱤᱱ ᱦᱚᱲ ᱠᱚᱣᱟᱜ ᱡᱤᱭᱚᱱ ᱨᱮ ᱵᱚᱱᱚᱫᱚᱞ ᱟᱹᱜᱩ ᱜᱮ ᱢᱳᱫᱤ ᱥᱚᱨᱠᱟᱨᱟᱜ ᱡᱚᱥ ᱠᱟᱱᱟ ᱟᱨ ᱩᱛᱱᱟᱹᱣ ᱥᱟᱶ ᱥᱟᱶᱛᱮ ᱟᱡᱟᱜ ᱥᱚᱨᱠᱟᱨ ᱫᱚ ᱪᱚᱞ ᱦᱤᱡᱩᱜ ᱠᱟᱱ ᱨᱟᱭᱨᱤᱛ ᱟᱹᱨᱤᱪᱟᱹᱞᱤ ᱠᱚ ᱨᱟᱹᱠᱷᱤ ᱡᱚᱜᱟᱣ ᱪᱮᱛᱟᱱ ᱨᱮ ᱡᱳᱨ ᱮ ᱮᱢ ᱟᱠᱟᱫᱼᱟ ᱢᱮᱱᱛᱮ ᱩᱱᱤ ᱫᱚᱭ ᱞᱟᱹᱭ ᱟᱠᱟᱫᱼᱟ᱾ ᱚᱱᱟ ᱢᱟᱲᱟᱝ ᱢᱟᱱᱚᱛᱟᱱ ᱢᱟᱨᱟᱝ ᱢᱚᱱᱛᱨᱤ ᱫᱚ ᱟᱦᱢᱮᱫᱟᱵᱟᱫᱽ ᱨᱮᱭᱟᱜ ᱱᱚᱨᱮᱱᱫᱨᱚ ᱢᱳᱫᱤ ᱥᱴᱮᱰᱤᱭᱟᱢ ᱨᱮ ᱜᱩᱡᱽᱨᱟᱴ ᱥᱚᱢᱚᱵᱟᱭ ᱫᱩᱜᱽᱫᱷᱚ ᱵᱤᱯᱚᱱᱚᱱ ᱯᱷᱮᱰᱟᱨᱮᱥᱚᱱ, GCMMF ᱟᱜ ᱟᱹᱰᱤ ᱧᱩᱢᱟᱱᱟᱜ ᱟᱢᱩᱞ ᱥᱚᱱᱮᱜᱚᱲ ᱦᱟᱥᱮᱞᱟᱝ ᱟᱠᱷᱲᱟ ᱨᱮ ᱥᱮᱞᱮᱫ ᱞᱮᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱫᱟᱨᱟᱭ ᱠᱟᱱ 25 ᱯᱷᱮᱵᱽᱨᱩᱣᱟᱨᱤ ᱦᱤᱞᱳᱜ 110 ᱟᱱᱟᱜ ᱢᱚᱱ ᱠᱤ ᱵᱟᱛ ᱟᱠᱷᱲᱟ ᱨᱮ ᱟᱡᱟᱜ ᱩᱭᱦᱟᱹᱨ ᱵᱷᱟᱵᱽᱱᱟ ᱠᱚ ᱫᱤᱥᱚᱢ ᱨᱤᱱ ᱥᱟᱶᱛᱮ ᱵᱤᱫᱮᱥ ᱨᱤᱱ ᱦᱚᱲ ᱠᱚ ᱥᱟᱞᱟᱜ ᱮ ᱦᱟᱹᱴᱤᱧ ᱡᱚᱝᱟ᱾ ᱚᱱᱟ ᱟᱠᱷᱲᱟ ᱫᱚ ᱟᱠᱟᱥᱵᱟᱱᱤ ᱟᱨ ᱫᱩᱨᱚᱫᱚᱨᱥᱚᱱ ᱨᱮᱭᱟᱜ ᱡᱷᱚᱛᱚᱢ ᱪᱮᱱᱮᱞ, AIR news website ᱟᱨ News on AIR mobile app ᱨᱮ ᱵᱟᱹᱥᱭᱟᱹᱢ 11 ᱵᱟᱡᱟᱜ ᱚᱠᱛᱮ ᱩᱪᱷᱟᱹᱱᱚᱜᱼᱟ᱾ AIR news, DD news, PMO ᱥᱟᱶᱛᱮ ᱠᱮᱱᱫᱨᱤᱭᱚ ᱰᱚᱜᱚᱨ ᱟᱨ ᱩᱪᱷᱟᱹᱱ ᱢᱚᱱᱛᱨᱚᱠᱟᱜ ᱤᱭᱩᱴᱤᱭᱩᱵᱽ ᱪᱮᱱᱮᱞ ᱠᱚᱨᱮ ᱦᱚᱸ ᱥᱤᱫᱷᱟᱹ ᱩᱪᱷᱟᱹᱱᱚᱜᱼᱟ ᱢᱚᱱ ᱠᱤ ᱵᱟᱛ ᱟᱠᱷᱲᱟ᱾ ᱮᱞᱟᱠᱟᱨᱤ ᱯᱟᱹᱨᱥᱤ ᱛᱮ ᱚᱱᱟ ᱟᱠᱷᱲᱟ ᱫᱚ ᱧᱤᱫᱟᱹ 8 ᱴᱟᱲᱟᱝ ᱠᱷᱚᱱ ᱫᱚᱦᱲᱟ ᱛᱮ ᱩᱪᱷᱟᱹᱱᱚᱜᱼᱟ᱾ ᱵᱤᱫᱮᱥ ᱫᱚᱯᱛᱚᱨ ᱨᱤᱱᱤᱡ ᱢᱚᱱᱛᱨᱤ ᱢᱟᱱᱚᱛᱟᱱ ᱰᱚᱠᱴᱚᱨ ᱮᱥ ᱡᱚᱭᱥᱚᱝᱠᱚᱨ ᱫᱚ ᱱᱟᱣᱟ ᱫᱤᱞᱞᱤ ᱨᱮᱭᱟᱜ ᱨᱟᱭᱥᱤᱱᱟ ᱰᱟᱭᱞᱚᱜᱽ ᱨᱮ ᱥᱟᱯᱲᱟᱣ ᱞᱮᱱ ᱢᱤᱫ ᱜᱟᱞᱢᱟᱨᱟᱣ ᱟᱠᱷᱲᱟ ᱨᱮ ᱥᱮᱞᱮᱫ ᱞᱮᱱᱟ᱾ ᱫᱮᱥ ᱢᱟᱦᱟᱞ ᱢᱮᱱᱮᱠ ᱨᱟᱥᱴᱨᱚ ᱥᱚᱝᱜᱷᱚᱣᱟᱜ ᱛᱷᱟᱯᱚᱱ ᱚᱠᱛᱮ 50 ᱜᱚᱴᱟᱝ ᱥᱚᱦᱮᱫ ᱫᱤᱥᱚᱢ ᱛᱟᱦᱮᱸ ᱠᱟᱱᱟ ᱟᱨ ᱱᱤᱛᱚᱜ ᱫᱚ ᱚᱱᱟ ᱵᱟᱲᱦᱟᱣ ᱠᱟᱛᱮ 200 ᱜᱚᱴᱟᱝ ᱦᱩᱭ ᱟᱠᱟᱱᱟ ᱢᱮᱱᱛᱮ ᱩᱱᱤ ᱫᱚᱭ ᱞᱟᱹᱭ ᱟᱠᱟᱫᱼᱟ᱾ ᱵᱷᱟᱨᱚᱛ ᱫᱚ G20 ᱨᱮᱭ ᱯᱨᱚᱢᱟᱱ ᱟᱠᱟᱫᱼᱟ ᱡᱮ ᱵᱷᱟᱨᱚᱛ ᱫᱚ ᱫᱮᱥ ᱫᱤᱥᱚᱢ ᱵᱮᱵᱚᱥᱛᱷᱟ ᱨᱮ ᱢᱤᱫᱴᱟᱝ ᱯᱚᱞᱚ ᱞᱮᱠᱟᱛᱮ ᱠᱟᱹᱢᱤ ᱫᱟᱲᱮᱭᱟᱜᱼᱟ᱾ ᱢᱟᱱᱚᱛᱟᱱ ᱡᱚᱭᱥᱚᱝᱠᱚᱨ ᱫᱚ ᱫᱟᱨᱟᱭ ᱠᱟᱱ 5 ᱢᱟᱨᱪ ᱦᱤᱞᱚᱜ ᱯᱩᱱ ᱢᱟᱦᱟᱨᱤ ᱥᱟᱸᱜᱷᱟᱨ ᱨᱮ ᱫᱚᱠᱷᱤᱱ ᱠᱳᱨᱤᱭᱟ ᱟᱨ ᱡᱟᱯᱟᱱ ᱫᱤᱥᱚᱢ ᱮ ᱪᱟᱞᱟᱜᱼᱟ᱾ ᱩᱱᱤ ᱫᱚ ᱟᱡᱟᱜ ᱚᱱᱟ ᱥᱟᱸᱜᱷᱟᱨ ᱨᱮ ᱵᱟᱱᱟᱨ ᱫᱤᱥᱚᱢ ᱥᱟᱞᱟᱜ ᱡᱩᱫᱟᱹ ᱡᱩᱫᱟᱹ ᱵᱟᱨ ᱯᱟᱦᱴᱟᱨᱤ ᱥᱟᱛᱟᱢ ᱠᱚ ᱵᱟᱵᱚᱛ ᱛᱮᱭ ᱜᱟᱞᱢᱟᱨᱟᱣᱟ᱾ ᱵᱟᱱᱟᱨ ᱫᱤᱥᱚᱢ ᱨᱤᱱ ᱥᱤᱨᱟᱹ ᱞᱤᱰᱟᱨ ᱠᱚ ᱥᱟᱞᱟᱜ ᱦᱚᱸ ᱩᱱᱤ ᱫᱚᱭ ᱧᱟᱯᱟᱢ ᱛᱚᱨᱟᱜᱼᱟ ᱢᱮᱱᱛᱮ ᱵᱟᱰᱟᱭ ᱟᱠᱟᱱᱟ᱾ ᱥᱩᱯᱨᱤᱢ ᱠᱳᱨᱴ ᱨᱤᱱᱤᱡ ᱢᱟᱨᱟᱝ ᱵᱤᱪᱟᱹᱨᱤᱭᱟᱹ ᱢᱟᱱᱚᱛᱟᱱ ᱰᱤ ᱣᱟᱭ ᱪᱚᱱᱫᱨᱚᱪᱩᱲ ᱫᱚ ᱛᱮᱦᱮᱧ ᱥᱩᱯᱨᱤᱢ ᱠᱳᱨᱴ ᱮᱞᱟᱠᱟ ᱨᱮ ᱢᱤᱫᱴᱟᱝ ᱟᱭᱩᱥ ᱦᱚᱞᱤᱥᱴᱤᱠ ᱥᱩᱥᱟᱥᱛᱷᱚ ᱠᱮᱱᱫᱨᱚ ᱨᱮᱭᱟᱜ ᱮ ᱩᱰᱟᱹᱣ ᱥᱟᱹᱜᱩᱱ ᱠᱮᱫᱼᱟ᱾ ᱥᱟᱯᱲᱟᱣ ᱟᱠᱷᱲᱟ ᱨᱮ ᱠᱮᱱᱫᱨᱤᱭᱚ ᱟᱭᱩᱥ ᱫᱚᱯᱛᱚᱨ ᱨᱤᱱᱤᱡ ᱢᱚᱱᱛᱨᱤ ᱢᱟᱱᱚᱛᱟᱱ ᱥᱚᱨᱵᱟᱱᱚᱱᱫᱚ ᱥᱳᱱᱳᱣᱟᱞ ᱟᱨ ᱥᱚᱦᱚᱫ ᱢᱚᱱᱛᱨᱤ ᱢᱩᱱᱡᱟᱯᱟᱨᱟ ᱢᱚᱦᱮᱱᱫᱨᱚ ᱵᱷᱟᱭ ᱮᱢᱟᱱ ᱥᱮᱴᱮᱨ ᱠᱚ ᱛᱟᱦᱮᱸ ᱠᱟᱱᱟ᱾ ᱥᱩᱯᱨᱤᱢ ᱠᱳᱨᱴ ᱨᱤᱱᱤᱡ ᱢᱟᱨᱟᱝ ᱵᱤᱪᱟᱹᱨᱤᱭᱟᱹ ᱞᱮᱠᱟᱛᱮ ᱟᱺᱜᱤᱵᱷᱟᱨ ᱜᱚᱜ ᱛᱟᱭᱚᱢ ᱠᱷᱚᱱ ᱜᱮ ᱩᱱᱤ ᱫᱚ ᱟᱭᱩᱥ ᱤᱫᱤ ᱠᱟᱛᱮ ᱠᱟᱹᱢᱤ ᱠᱟᱱ ᱛᱟᱦᱮᱸᱫᱼᱟ ᱢᱮᱱᱛᱮ ᱞᱟᱹᱭ ᱟᱠᱟᱫᱼᱟ᱾ ᱛᱤᱠᱤᱪᱷᱟ ᱨᱮ ᱟᱡᱟᱜ ᱫᱚ ᱟᱭᱩᱥ ᱪᱮᱛᱟᱱ ᱯᱟᱹᱛᱭᱟᱹᱣ ᱟᱨ ᱥᱟᱯᱳᱨᱴ ᱢᱮᱱᱟᱜ ᱛᱟᱭ ᱨᱮᱭᱟᱜ ᱠᱟᱛᱷᱟ ᱩᱱᱤ ᱫᱚᱭ ᱞᱟᱹᱭ ᱟᱠᱟᱫᱼᱟ᱾ ᱯᱚᱪᱷᱤᱢ ᱵᱟᱝᱞᱟ ᱯᱚᱱᱚᱛ ᱨᱤᱱᱤᱡ ᱵᱤᱨᱳᱫᱷᱤ ᱫᱚᱞ ᱞᱤᱰᱟᱨ ᱢᱟᱱᱚᱛᱟᱱ ᱥᱩᱵᱮᱱᱫᱩ ᱚᱫᱷᱤᱠᱟᱨᱤ ᱛᱟᱭᱚᱢ ᱵᱤᱡᱮᱯᱤ ᱨᱤᱱᱤᱡ ᱯᱚᱱᱚᱛ ᱯᱟᱨᱥᱮᱛ ᱢᱟᱱᱚᱛᱟᱱ ᱥᱩᱠᱟᱱᱛᱚ ᱢᱚᱡᱩᱢᱫᱟᱨ ᱦᱚᱸ ᱥᱚᱱᱫᱮᱥᱠᱷᱟᱞᱤ ᱛᱮᱭ ᱪᱟᱞᱟᱣ ᱮᱱᱟ᱾ ᱵᱚᱥᱤᱨᱦᱟᱴ ᱡᱤᱦᱚᱞ ᱨᱮ ᱥᱚᱱᱫᱮᱥᱠᱷᱟᱞᱤ ᱜᱷᱚᱴᱚᱱ ᱨᱮᱠᱚ ᱛᱚᱞ ᱟᱠᱟᱱ ᱵᱤᱡᱮᱯᱤ ᱠᱟᱹᱢᱤᱭᱟᱹ ᱠᱚ ᱥᱟᱞᱟᱜ ᱧᱟᱯᱟᱢ ᱠᱟᱛᱮ ᱩᱱᱤ ᱫᱚ ᱥᱚᱱᱫᱮᱥᱠᱷᱟᱞᱤ ᱥᱮᱴᱮᱨ ᱟᱠᱟᱱᱟ᱾ ᱯᱩᱭᱞᱩ ᱨᱮᱜᱮ ᱩᱱᱤ ᱫᱚ ᱡᱤᱦᱚᱞ ᱨᱮ ᱢᱮᱱᱟᱭ ᱵᱤᱠᱟᱥ ᱥᱤᱝ ᱟᱜ ᱚᱲᱟᱜ ᱮ ᱪᱟᱞᱟᱣ ᱠᱟᱛᱮ ᱜᱷᱟᱨᱚᱸᱡᱽ ᱦᱚᱲ ᱠᱚ ᱥᱟᱞᱟᱜ ᱮ ᱨᱚᱯᱚᱲ ᱟᱠᱟᱱᱟ᱾ ᱥᱚᱱᱫᱮᱥᱠᱷᱟᱞᱤ ᱜᱷᱚᱴᱚᱱ ᱨᱮ ᱵᱤᱠᱟᱥ ᱥᱤᱝ ᱦᱟᱞᱚᱜ ᱵᱤᱡᱮᱯᱤ ᱨᱤᱱ 11 ᱦᱚᱲ ᱠᱚ ᱡᱤᱦᱚᱞ ᱟᱠᱟᱫ ᱠᱚᱣᱟ᱾ ᱯᱩᱞᱤᱥ ᱫᱚ ᱫᱷᱟᱢᱟᱠᱷᱟᱞᱤ ᱨᱮ ᱩᱱᱤ ᱠᱚ ᱟᱠᱚᱴ ᱞᱮᱫᱮᱭᱟ᱾ ᱱᱚᱛᱮ ᱵᱷᱟᱭᱤᱥ ᱪᱮᱭᱟᱨᱢᱮᱱ ᱢᱟᱱᱚᱛᱟᱱ ᱚᱱᱚᱱᱛᱚ ᱱᱟᱭᱮᱠᱟᱜ ᱟᱹᱭᱩᱨ ᱛᱮ ᱡᱟᱹᱛᱤᱭᱟᱹᱨᱤ ᱟᱹᱫᱤᱵᱟᱹᱥᱤ ᱠᱚᱢᱤᱥᱚᱱ ᱨᱤᱱ ᱢᱟᱬᱛᱮ ᱫᱚᱞ ᱦᱚᱸ ᱛᱮᱦᱮᱧ ᱥᱚᱱᱫᱮᱥᱠᱷᱟᱞᱤ ᱨᱮ ᱪᱟᱞᱟᱣ ᱠᱟᱛᱮ ᱮᱞᱟᱠᱟ ᱨᱤᱱ ᱦᱚᱲ ᱠᱚ ᱥᱟᱞᱟᱜ ᱠᱚ ᱨᱚᱯᱚᱲ ᱟᱠᱟᱱᱟ᱾ 2 ᱱᱚᱢᱵᱚᱨ ᱵᱞᱚᱠ ᱨᱮᱭᱟᱜ ᱥᱤᱝᱦᱚᱯᱟᱲᱟ, ᱱᱚᱛᱩᱱᱯᱟᱲᱟ, ᱯᱩᱠᱩᱨᱯᱟᱲᱟ ᱟᱨ ᱯᱚᱛᱨᱚᱯᱟᱲᱟ ᱚᱲᱟᱜ ᱚᱲᱟᱜ ᱪᱟᱞᱟᱣ ᱠᱟᱛᱮ ᱩᱱᱠᱩ ᱫᱚ ᱟᱹᱫᱤᱵᱟᱹᱥᱤ ᱠᱚᱣᱟᱜ ᱵᱟᱹᱫᱽ ᱦᱟᱥᱟ ᱫᱚᱠᱷᱚᱞ ᱜᱷᱟᱞᱚᱜ ᱧᱤᱨ ᱟᱠᱟᱱᱮ ᱛᱨᱤᱱᱚᱢᱩᱞ ᱠᱚᱝᱜᱨᱮᱥ ᱞᱤᱰᱟᱨ ᱩᱱᱤ ᱨᱤᱱ ᱫᱚᱞ ᱵᱤᱨᱩᱫᱽ ᱨᱮ ᱨᱟᱠᱟᱵ ᱟᱠᱟᱱ ᱟᱭᱢᱟ ᱠᱟᱛᱮ 95 ᱞᱟᱠᱷ ᱠᱚ ᱠᱚᱨᱟᱣ ᱟᱠᱟᱫᱼᱟ᱾ ᱢᱟᱲᱟᱝ ᱛᱮ ᱚᱱᱟ ᱫᱚ ᱛᱟᱦᱮᱸ ᱠᱟᱱᱟ 70 ᱞᱟᱠᱷ ᱴᱟᱠᱟ᱾ ᱦᱮᱸᱥᱟᱭ ᱢᱮᱱᱟᱜ ᱨᱟᱡᱽᱟᱹᱨᱤ ᱫᱚᱞ ᱠᱚ ᱵᱟᱪᱷᱱᱟᱣ ᱯᱨᱚᱪᱟᱨ ᱨᱮ 40 ᱦᱚᱲ ᱧᱩᱢᱟᱱ ᱦᱚᱲ ᱠᱚᱠᱚ ᱟᱹᱜᱩ ᱫᱟᱲᱮᱭᱟᱠᱚᱣᱟ ᱢᱮᱱᱛᱮ ᱯᱚᱪᱷᱤᱢ ᱵᱟᱝᱞᱟ ᱯᱚᱱᱚᱛ ᱨᱤᱱᱤᱡ ᱢᱩᱠᱷᱤᱭᱟᱹ ᱵᱟᱪᱷᱚᱱ ᱚᱯᱷᱤᱥᱟᱨ ᱢᱟᱱᱚᱛᱟᱱ ᱰᱚᱠᱴᱚᱨ ᱟᱨᱤᱡ ᱟᱯᱛᱟᱵ ᱮ ᱞᱟᱹᱭ ᱟᱠᱟᱫᱼᱟ᱾ ᱢᱟᱱᱚᱛᱟᱱ ᱟᱯᱛᱟᱵ ᱫᱚ ᱫᱟᱨᱟᱭ ᱠᱟᱱ ᱞᱳᱠᱥᱚᱵᱷᱟ ᱵᱟᱪᱷᱱᱟᱣ ᱨᱮ ᱵᱟᱪᱷᱚᱱ ᱠᱚᱢᱤᱥᱚᱱᱟᱜ ᱡᱩᱫᱟᱹ ᱡᱩᱫᱟᱹ ᱚᱨᱰᱟᱨ ᱠᱚ ᱤᱫᱤ ᱠᱟᱛᱮ ᱠᱷᱚᱵᱚᱨᱤᱭᱟᱹ ᱠᱚ ᱵᱟᱲᱟᱭ ᱦᱚᱪᱚ ᱞᱟᱹᱜᱤᱫ ᱛᱮ ᱛᱮᱦᱮᱧ ᱟᱞᱤᱯᱩᱨ ᱨᱮᱭᱟᱜ ᱵᱷᱟᱥᱟ ᱵᱷᱚᱵᱚᱱ ᱨᱮ ᱥᱟᱯᱲᱟᱣ ᱞᱮᱱ ᱢᱤᱫ ᱟᱠᱷᱲᱟ ᱨᱮ ᱞᱮᱠᱪᱟᱨ ᱮᱫ ᱛᱟᱦᱮᱸᱫ᱾ ᱩᱱᱤ ᱢᱟᱲᱟᱝ ᱰᱮᱯᱩᱴᱤ ᱢᱩᱠᱷᱤᱭᱟᱹ ᱵᱟᱪᱷᱚᱱ ᱚᱯᱷᱤᱥᱟᱨ ᱵᱩᱞᱟᱱ ᱵᱷᱚᱴᱴᱟᱪᱟᱨᱡᱚ ᱟᱨ ᱚᱢᱤᱛᱟᱵᱷᱚ ᱱᱤᱭᱳᱜᱤ ᱛᱟᱹᱠᱤᱱ ᱦᱚᱸ ᱟᱭᱢᱟ ᱥᱟᱛᱟᱢ ᱵᱟᱵᱚᱛ ᱛᱮᱠᱤᱱ ᱞᱮᱠᱪᱟᱨ ᱮᱫ ᱛᱟᱦᱮᱸᱫ᱾ ᱱᱚᱛᱮ ᱵᱟᱪᱷᱚᱱ ᱠᱚᱢᱤᱥᱚᱱ ᱨᱤᱱ ᱯᱩᱨᱟᱹ ᱵᱮᱧᱪ ᱫᱚ ᱜᱟᱯᱟ ᱵᱟᱨ ᱢᱟᱦᱟᱨᱤ ᱥᱟᱸᱜᱷᱟᱨ ᱨᱮ ᱪᱮᱱᱱᱟᱭ ᱠᱚ ᱪᱟᱞᱟᱜ ᱠᱟᱱᱟ᱾ ᱩᱱᱠᱩ ᱫᱚ ᱚᱱᱟ ᱥᱟᱸᱜᱷᱟᱨ ᱚᱠᱛᱮ ᱡᱩᱫᱟᱹ ᱡᱩᱫᱟᱹ ᱨᱟᱡᱽᱟᱹᱨᱤ ᱫᱚᱞ ᱨᱤᱱ ᱢᱟᱬᱛᱮ ᱠᱚ ᱥᱟᱞᱟᱜ ᱠᱚ ᱨᱚᱯᱚᱲᱟ᱾ ᱡᱤᱞᱟᱹ ᱥᱟᱥᱚᱱᱤᱭᱟᱹ ᱟᱨ ᱯᱩᱞᱤᱥ ᱥᱩᱯᱟᱨ ᱠᱚ ᱥᱟᱞᱟᱜ ᱦᱚᱸ ᱩᱱᱠᱩ ᱫᱚ ᱫᱩᱯᱲᱩᱵ ᱨᱮᱠᱚ ᱥᱮᱞᱮᱫᱚᱜᱼᱟ᱾ ᱫᱟᱨᱟᱭ ᱠᱟᱱ ᱧᱩᱦᱩᱢ ᱢᱟᱦᱟ ᱢᱮᱱᱮᱠ ᱥᱚᱱᱤᱵᱟᱨ ᱦᱤᱞᱚᱜ ᱩᱱᱠᱩ ᱫᱚ ᱛᱟᱢᱤᱞᱱᱟᱲᱩ, ᱠᱚᱨᱱᱟᱴᱚᱠ ᱟᱨ ᱠᱮᱨᱟᱞᱟ ᱨᱤᱱ ᱢᱩᱠᱷᱤᱭᱟᱹ ᱵᱟᱪᱷᱚᱱ ᱚᱯᱷᱤᱥᱟᱨ ᱠᱚ ᱥᱟᱶᱛᱮ ᱥᱟᱥᱚᱱᱛᱟᱹᱨᱤ ᱚᱯᱷᱤᱥᱟᱨ ᱠᱚ ᱥᱟᱞᱟᱜ ᱫᱩᱯᱲᱩᱵ ᱨᱮᱠᱚ ᱥᱮᱞᱮᱫᱚᱜᱼᱟ᱾ ᱮᱱᱦᱤᱞᱚᱜ ᱜᱮ ᱩᱱᱠᱩ ᱫᱚ ᱥᱟᱸᱜᱷᱟᱨ ᱢᱩᱪᱟᱹᱫ ᱠᱟᱛᱮ ᱠᱚ ᱨᱩᱣᱟᱹᱲᱟ᱾ ISL football ᱠᱷᱮᱞᱚᱰ ᱨᱮ ᱛᱮᱦᱮᱧ ᱫᱚ ᱤᱥᱴ ᱵᱮᱝᱜᱚᱞ ᱟᱨ ᱡᱟᱢᱥᱮᱫᱽᱯᱩᱨ FC ᱠᱤᱱ ᱥᱟᱢᱟᱝ ᱫᱟᱯᱨᱟᱢᱚᱜᱼᱟ᱾ ᱠᱷᱮᱞᱚᱰ ᱫᱚ ᱡᱟᱢᱥᱮᱫᱽᱯᱩᱨ ᱨᱮᱭᱟᱜ ᱴᱟᱴᱟ ᱥᱯᱳᱨᱴᱥ ᱠᱚᱢᱯᱞᱮᱠᱥ ᱨᱮ ᱛᱮᱦᱮᱧ ᱥᱤᱸᱜᱟᱹᱲ 7:30 ᱵᱟᱡᱟᱜ ᱚᱠᱛᱮ ᱮᱦᱚᱵᱚᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢᱮᱫᱼᱟ᱾ ᱱᱤᱛᱚᱜ ᱟᱸᱡᱚᱢ ᱯᱮ ᱥᱟᱶᱦᱮᱫ ᱟᱠᱷᱲᱟ ᱠᱤᱸᱫᱽᱨᱤ᱾ ᱥᱟᱶᱦᱮᱫ ᱟᱠᱷᱲᱟ ᱠᱤᱸᱫᱽᱨᱤ ᱨᱮ ᱮᱛᱚᱦᱚᱵ ᱨᱮᱫᱚ ᱟᱸᱡᱚᱢ ᱯᱮ ᱠᱟᱹᱦᱱᱤ ᱥᱳᱱᱟ ᱦᱟᱲᱟᱢ᱾ ᱠᱟᱹᱦᱱᱤ ᱫᱚ ᱞᱟᱹᱭᱮᱫᱟ ᱡᱚᱢᱟᱫᱟᱨ ᱠᱤᱥᱠᱩ᱾ ᱵᱷᱚᱨ ᱵᱟᱹᱥᱭᱟᱹᱢ ᱵᱮᱲᱟ ᱥᱳᱱᱟ ᱦᱟᱲᱟᱢ ᱯᱩᱠᱷᱨᱤ ᱯᱟᱲ ᱨᱮᱱᱟᱝ ᱠᱷᱟᱹᱨᱟᱹᱭ ᱨᱮ ᱜᱷᱟᱸᱡᱽᱞᱚᱝ ᱯᱟᱨᱠᱚᱢ ᱨᱮ ᱜᱤᱛᱤᱡ ᱟᱠᱟᱱᱟ᱾ ᱩᱱ ᱫᱚ ᱯᱷᱟᱹᱜᱩᱱ ᱵᱚᱸᱜᱟ, ᱨᱮᱭᱟᱲ ᱩᱱᱦᱚᱸ ᱵᱷᱟᱜᱮ ᱞᱮᱠᱟ ᱫᱚ ᱟᱹᱣᱨᱤ ᱪᱟᱵᱟᱜᱼᱟ᱾ ᱦᱟᱱᱮ ᱡᱮ ᱮᱱᱟᱝ ᱨᱮ ᱜᱚᱲᱚᱢ ᱛᱮᱫ ᱠᱚᱲᱟ ᱯᱟᱲᱳᱭ ᱫᱟᱱᱟᱝ ᱨᱮ ᱯᱟᱨᱠᱚᱢ ᱵᱮᱞ ᱠᱟᱛᱮ ᱡᱮᱰᱮᱨ ᱦᱚᱴᱚ ᱟᱠᱟᱫᱮ, ᱩᱱ ᱠᱷᱚᱱ ᱜᱮ ᱩᱱᱤ ᱫᱚ ᱱᱚᱸᱰᱮᱭ ᱜᱤᱛᱤᱡ ᱟᱠᱟᱱᱟ᱾ ᱱᱮᱛᱟᱨ ᱥᱳᱱᱟ ᱟᱫᱚ ᱟᱡ ᱛᱮᱫᱚ ᱵᱟᱭ ᱛᱟᱲᱟᱢ ᱫᱟᱲᱮᱭᱟᱜᱼᱟ᱾ ᱵᱚᱭᱮᱥ ᱛᱚ ᱟᱨ ᱠᱚᱢ ᱫᱚ ᱵᱟᱝ ᱦᱩᱭ ᱟᱠᱟᱱ ᱛᱟᱭᱟ, 90 ᱵᱚᱪᱷᱚᱨᱮ ᱞᱮᱵᱮᱫ ᱯᱟᱨᱚᱢ ᱠᱮᱫᱟ᱾ ᱤᱱᱟᱹᱛᱮ ᱱᱮᱛᱟᱨ ᱫᱚ ᱞᱟᱴᱷᱤ ᱥᱟᱵ ᱠᱟᱛᱮ ᱮᱱᱟᱭ ᱛᱟᱲᱟᱢ ᱫᱟᱲᱮᱭᱟᱜᱼᱟ᱾ ᱥᱳᱱᱟ ᱦᱟᱲᱟᱢ ᱨᱮᱱ ᱜᱚᱲᱚᱢ ᱛᱮᱫ ᱠᱚᱲᱟ ᱠᱩᱱᱤ ᱠᱷᱟᱹᱨᱟᱹᱭ ᱨᱮᱭ ᱠᱷᱮᱞ ᱡᱚᱝ ᱠᱟᱱ ᱛᱟᱦᱮᱸᱫ᱾ ᱟᱪᱠᱟ ᱜᱮ ᱦᱟᱲᱟᱢᱮ ᱧᱮᱞᱮᱭᱟ, ᱪᱤᱠᱟᱹᱜ ᱠᱟᱱ ᱪᱚᱭ᱾ ᱵᱚᱦᱚᱜ ᱮ ᱜᱩᱨᱞᱟᱹᱣ ᱮᱫᱟ, ᱛᱤ ᱡᱟᱸᱜᱟᱭ ᱦᱩᱛᱢᱟᱹᱭ ᱮᱫᱟ, ᱡᱟᱸᱜᱟᱭ ᱯᱷᱟᱸᱫᱟᱭ ᱮᱫᱟ, ᱰᱟᱴᱟᱭ ᱨᱟᱴ-ᱨᱟᱴᱟᱣ ᱮᱫᱟ ᱟᱨ ᱢᱚᱴᱟ ᱢᱚᱴᱟᱭ ᱥᱟᱦᱮᱫ ᱮᱫᱟ᱾ ᱧᱮᱞ ᱠᱟᱛᱮ ᱜᱮ ᱠᱩᱱᱤ ᱫᱚ ᱫᱚᱢᱮᱭ ᱵᱚᱛᱚᱨ ᱮᱱᱟ᱾ ᱵᱩᱡᱽ ᱠᱮᱫᱟᱭ ᱦᱟᱲᱟᱢᱮ ᱜᱩᱡᱩᱜ ᱠᱟᱱᱟ᱾ ᱤᱱᱟᱹᱛᱮ ᱫᱟᱹᱲ ᱥᱮᱱ ᱠᱟᱛᱮ ᱟᱭᱳᱭ ᱞᱟᱹᱭ ᱟᱫᱮᱭᱟ ᱦᱟᱲᱟᱢ ᱜᱩᱡᱩᱜ ᱨᱮᱱᱟᱜ ᱠᱟᱛᱷᱟ᱾ ᱟᱸᱡᱚᱢ ᱠᱟᱛᱮ ᱜᱮ ᱠᱤᱢᱤᱱ ᱛᱮᱫ ᱯᱟᱱᱚ ᱦᱚᱸ ᱢᱤᱫ ᱞᱚᱴᱟ ᱫᱟᱜ ᱦᱟᱛᱣᱟ ᱛᱚᱨᱟ ᱠᱟᱛᱮᱭ ᱫᱟᱹᱲ ᱦᱮᱡ ᱮᱱᱟ᱾ ᱧᱮᱞᱮᱭᱟᱭ ᱦᱚᱧᱦᱟᱨ ᱦᱟᱲᱟᱢᱮ ᱡᱟᱹᱯᱤᱫ ᱟᱠᱟᱫᱟ, ᱠᱩᱠᱢᱩ ᱠᱟᱱᱟᱭ᱾ ᱯᱟᱸᱡᱽᱨᱟ ᱠᱚᱦᱚᱸ ᱜᱚᱴᱟ ᱜᱚᱴᱟ ᱧᱮᱞ ᱵᱷᱤᱱᱟᱹᱜ ᱠᱟᱱᱟ᱾ ᱦᱚᱧᱦᱟᱨ ᱵᱟ ᱵᱟᱧᱪᱟᱣ ᱜᱮᱭᱟ ᱧᱮᱞ ᱠᱟᱛᱮ ᱯᱟᱱᱢᱩᱱᱤᱭ ᱥᱟᱦᱮᱫ ᱠᱮᱫᱟ᱾ ᱥᱚᱱᱟ ᱦᱟᱲᱟᱢ ᱱᱮᱛᱟᱨ ᱟᱫᱚ ᱮᱠᱟᱞ ᱜᱮ ᱵᱟᱝ ᱮ ᱡᱟᱹᱯᱤᱫ ᱫᱟᱲᱮᱭᱟᱜᱼᱟ᱾ ᱠᱷᱟᱹᱞᱤ ᱥᱚᱝᱥᱟᱨ ᱨᱮᱱᱟᱜ ᱠᱟᱛᱷᱟ ᱠᱚᱜᱮ ᱪᱮᱫ ᱠᱚᱪᱚᱭ ᱵᱷᱟᱹᱵᱤᱛᱚᱜᱼᱟ᱾ ᱧᱤᱫᱟᱹ ᱡᱟᱦᱟᱸ ᱛᱤᱱ ᱩᱰᱟᱹᱝ ᱦᱩᱲᱩ ᱦᱩᱲᱩᱭ ᱡᱟᱹᱯᱤᱫ ᱜᱚᱫ ᱨᱮᱦᱚᱸ ᱠᱩᱠᱢᱩ ᱛᱮ ᱟᱡ ᱨᱮᱱ ᱟᱭᱳ ᱵᱟᱵᱟ ᱜᱮᱭ ᱧᱟᱢ ᱜᱚᱫ ᱠᱤᱱᱟ᱾ ᱟᱭᱳᱭ ᱢᱮᱱᱟ, "ᱦᱮᱸᱫᱟ ᱵᱮᱴᱟ, ᱩᱱᱟᱹᱜ ᱜᱮᱢ ᱨᱟᱹᱜᱤᱭᱟᱫ ᱞᱤᱧᱟᱹ, ᱩᱱᱟᱹᱜ ᱜᱮᱢ ᱩᱥᱟᱹᱫ ᱮᱱᱟ, ᱫᱤᱥᱚᱢ ᱫᱚ ᱵᱟᱢ ᱨᱩᱣᱟᱹᱲ ᱦᱮᱡ ᱞᱮᱱ ᱜᱮᱭᱟ? ᱟᱹᱞᱤᱧ ᱡᱮ ᱟᱢ ᱩᱭᱦᱟᱹᱨ ᱩᱭᱦᱟᱹᱨ ᱛᱮᱞᱤᱧ ᱨᱟᱸᱡᱟᱣ ᱪᱟᱵᱟᱭᱮᱱᱟ ᱵᱟᱵᱟ᱾ ᱫᱟᱜ ᱫᱟᱠᱟ ᱞᱤᱧ ᱵᱟᱹᱜᱤ ᱪᱟᱵᱟ ᱟᱠᱟᱫᱟ, ᱜᱩᱡᱩᱜ ᱞᱤᱧ ᱫᱩᱲᱩᱵ ᱟᱠᱟᱱᱟ᱾ ᱟᱢ ᱠᱤ ᱵᱟᱢ ᱧᱮᱞ ᱞᱤᱧᱟ ᱵᱮᱴᱟ?" ᱭᱩᱣᱟᱜ ᱠᱟᱛᱷᱟ ᱟᱹᱣᱨᱤ ᱢᱩᱪᱟᱹᱫᱚᱜ ᱛᱮᱜᱮ ᱵᱟᱵᱟᱭ ᱢᱮᱱᱟ, "ᱟᱞᱚᱢ ᱨᱟᱹᱜᱤᱭᱟᱹᱞᱤᱧᱟ ᱵᱮᱴᱟ, ᱟᱞᱚᱢ ᱩᱥᱟᱹᱫᱚᱜᱼᱟ, ᱫᱮᱞᱟ ᱨᱩᱣᱟᱹᱲ ᱦᱤᱡᱩᱜ ᱢᱮ᱾ ᱟᱢᱨᱮᱱ ᱵᱚᱭᱦᱟ ᱢᱤᱥᱨᱟ ᱡᱷᱚᱛᱚ ᱜᱮ ᱢᱮᱱᱟᱜ ᱠᱚᱣᱟ, ᱟᱢᱟᱜ ᱵᱷᱟᱜᱽ ᱨᱮᱱᱟᱝ ᱦᱟᱥᱟ ᱵᱤᱥᱚᱭ ᱡᱷᱚᱛᱚ ᱜᱮ ᱢᱮᱱᱟᱜᱼᱟ, ᱦᱮᱡ ᱠᱟᱛᱮ ᱫᱮᱞᱟ ᱦᱟᱛᱟᱣ ᱛᱟᱢ᱾" ᱱᱚᱜᱼᱚᱭ ᱱᱚᱝᱠᱟ ᱡᱟᱹᱯᱤᱫ ᱟᱠᱟᱫ ᱥᱮ ᱠᱩᱠᱢᱩᱭᱟᱭ᱾ ᱛᱮᱦᱮᱧ ᱦᱚᱸ ᱡᱮᱰᱮᱨ ᱵᱷᱤᱡᱟᱹᱣ ᱟᱫᱮ ᱠᱷᱟᱱᱮ ᱡᱟᱹᱯᱤᱫ ᱞᱮᱫᱟ ᱟᱨ ᱠᱩᱠᱢᱩ ᱛᱮ ᱟᱭᱳ ᱵᱟᱵᱟᱭ ᱧᱟᱢ ᱞᱮᱫ ᱠᱤᱱ ᱛᱮ ᱡᱟᱹᱯᱤᱫ ᱨᱮ ᱚᱱᱮ ᱚᱱᱠᱟ ᱫᱚᱭ ᱞᱟᱲᱟᱣᱚᱜ ᱠᱟᱱ ᱛᱟᱦᱮᱸᱫ᱾ ᱟᱹᱰᱤ ᱠᱷᱚᱱ ᱡᱟᱹᱞᱤᱭᱟᱹ ᱠᱚ ᱯᱩᱠᱷᱨᱤ ᱨᱮ ᱡᱟᱞ ᱠᱚ ᱚᱨᱮᱫ ᱛᱟᱦᱮᱸᱫ᱾ ᱩᱱᱠᱩᱣᱟᱜ ᱦᱟᱹᱠᱩ ᱥᱟᱵ ᱪᱟᱵᱟ ᱦᱩᱭ ᱞᱮᱱ ᱠᱷᱟᱱ ᱵᱟᱨᱭᱟ ᱡᱟᱹᱞᱤᱭᱟᱹ ᱫᱚ ᱡᱟᱞ ᱜᱚᱜ ᱟᱹᱜᱩ ᱠᱟᱛᱮ ᱫᱷᱚᱯᱟᱥ ᱢᱮᱱᱛᱮ ᱩᱞ ᱵᱩᱴᱟᱹ ᱨᱮᱠᱤᱱ ᱜᱤᱰᱤ ᱜᱚᱫ ᱠᱮᱫᱟ᱾ ᱜᱳᱯᱟᱞ ᱡᱟᱹᱞᱤᱭᱟᱹ ᱦᱟᱹᱠᱩ ᱥᱟᱵ ᱮ ᱦᱮᱡ ᱞᱮᱱ ᱠᱷᱟᱱ ᱜᱮ ᱥᱚᱱᱟ ᱦᱟᱲᱟᱢ ᱞᱟᱹᱜᱤᱫ ᱦᱟᱹᱠᱩ ᱫᱚᱭ ᱫᱚᱦᱚ ᱦᱚᱴᱚ ᱠᱟᱠᱚ ᱜᱮ᱾ ᱴᱟᱴᱠᱟ ᱦᱟᱹᱠᱩ ᱧᱮᱞ ᱠᱟᱛᱮ ᱥᱚᱱᱟ ᱦᱟᱲᱟᱢ ᱯᱷᱚᱜᱽᱞᱟ ᱢᱚᱪᱟᱨᱮ ᱢᱩᱞᱩᱡ ᱢᱩᱞᱩᱡ ᱞᱟᱸᱫᱟ ᱠᱟᱛᱮᱭ ᱫᱩᱲᱩᱵ ᱮᱱᱟ᱾ ᱠᱩᱱᱤᱭ ᱦᱚᱦᱚᱣᱟᱫᱮᱭᱟ, "ᱮᱭ ᱠᱩᱱᱤ, ᱱᱩᱠᱩ ᱦᱟᱹᱠᱩᱭᱟ ᱤᱫᱤ ᱠᱚᱢ ᱥᱮ᱾" ᱡᱟᱹᱞᱤᱭᱟᱹ ᱠᱚ ᱪᱟᱞᱟᱣᱮᱱ ᱠᱷᱟᱱ ᱥᱚᱱᱟ ᱟᱨᱦᱚᱸᱭ ᱮᱠᱞᱟᱭᱮᱱᱟ᱾ ᱵᱟᱹᱭ ᱵᱟᱹᱭᱛᱮ ᱜᱷᱟᱡᱽᱞᱚᱝ ᱯᱟᱨᱠᱚᱢ ᱨᱮ ᱜᱤᱛᱤᱡ ᱨᱩᱣᱟᱹᱲ ᱮᱱᱟ᱾ ᱟᱨ ᱥᱟᱶ ᱥᱟᱶᱛᱮ ᱟᱹᱰᱤ ᱞᱮᱠᱟᱱᱟᱜ ᱩᱭᱦᱟᱹᱨ ᱵᱷᱟᱵᱽᱱᱟ, ᱢᱟᱨᱮ ᱫᱤᱱ ᱨᱮᱱᱟᱝ ᱠᱟᱛᱷᱟ ᱠᱚ ᱢᱚᱱᱮᱨᱮ ᱜᱩᱨᱞᱟᱹᱣ ᱟᱹᱪᱩᱨ ᱠᱟᱱ ᱛᱟᱭᱟ᱾ ᱦᱟᱱᱮ ᱯᱟᱹᱦᱤᱞ ᱜᱤᱫᱽᱨᱟᱹ ᱵᱤᱫᱟᱹᱞ ᱨᱮᱱᱟᱝ ᱠᱟᱛᱷᱟ, ᱱᱟᱹᱭ ᱫᱷᱟᱨᱮ ᱜᱟᱰᱟ ᱫᱷᱟᱨᱮ ᱠᱤᱥᱟᱹᱬ ᱨᱮᱱ ᱜᱟᱹᱭ ᱜᱩᱯᱤ ᱠᱟᱰᱟ ᱜᱩᱯᱤ ᱨᱮᱱᱟᱝ ᱠᱟᱛᱷᱟ, ᱵᱟᱹᱫᱽ ᱨᱮ ᱵᱟᱹᱭᱦᱟᱹᱲ ᱨᱮ ᱯᱟᱴᱟ ᱚᱰᱟᱣ ᱠᱟᱛᱮ ᱦᱟᱹᱠᱩ ᱥᱟᱵ ᱨᱮᱱᱟᱝ ᱠᱟᱛᱷᱟ, ᱫᱟᱨᱮ ᱨᱮ ᱫᱮᱡ ᱠᱟᱛᱮ ᱠᱚᱸᱜ ᱦᱚᱯᱚᱱ ᱵᱚᱱᱟ ᱦᱚᱯᱚᱱ ᱛᱤᱭᱳᱜ ᱨᱮᱱᱟᱝ ᱠᱟᱛᱷᱟ, ᱟᱡ ᱡᱩᱴᱤ ᱥᱩᱢᱤ ᱥᱩᱜᱤ ᱥᱟᱞᱜᱤ ᱮᱢᱟᱱ ᱠᱚ ᱥᱟᱶ ᱠᱩᱞᱦᱤ ᱫᱷᱩᱲᱤ ᱨᱮ ᱚᱲᱟᱜ ᱫᱩᱣᱟᱹᱨ ᱨᱮ ᱫᱟᱠᱟ ᱩᱛᱩ ᱨᱮᱱᱟᱝ ᱠᱟᱛᱷᱟ, ᱦᱟᱨᱟ ᱠᱚᱲᱟ ᱠᱟᱛᱮ ᱜᱟᱛᱮ ᱥᱟᱶᱛᱮ ᱦᱟᱴ ᱯᱚᱨᱚᱵᱽ, ᱧᱤᱫᱟᱹ ᱡᱟᱜᱽᱨᱚᱱ ᱫᱟᱬᱟ ᱨᱮᱱᱟᱝ ᱠᱟᱛᱷᱟ ᱠᱚ ᱩᱭᱦᱟᱹᱨ ᱦᱮᱡ ᱟᱫᱮᱭᱟ᱾ ᱫᱟᱬᱟᱱ ᱫᱟᱬᱟᱱ ᱛᱮᱜᱮ ᱥᱳᱢᱵᱟᱨᱤ ᱥᱟᱶ ᱨᱚᱲ ᱞᱟᱸᱫᱟ, ᱢᱚᱱᱮ ᱢᱮᱞ, ᱫᱩᱞᱟᱹᱲ, ᱮᱯᱮᱢ ᱪᱟᱯᱟᱞ ᱟᱨ ᱵᱟᱯᱞᱟ᱾ ᱟᱭᱳ ᱵᱟᱵᱟ ᱫᱚ ᱱᱚᱣᱟ ᱜᱮ ᱵᱟᱹᱠᱤᱱ ᱠᱩᱥᱤᱭᱟᱫᱟ᱾ ᱵᱟᱨᱚᱱ ᱠᱮᱫᱮᱭᱟᱠᱤᱱ᱾ ᱪᱩᱨᱢᱟᱨ ᱵᱟᱯᱞᱟᱭ ᱨᱮᱱᱟᱜ ᱠᱤᱱ ᱛᱳᱲᱡᱳᱲ ᱠᱮᱫᱟ᱾ ᱢᱮᱱᱠᱷᱟᱱ ᱟᱡ ᱫᱚ ᱵᱟᱭ ᱨᱮᱵᱮᱱ ᱞᱮᱱᱟ᱾ ᱢᱤᱫ ᱫᱤᱱ ᱫᱚ ᱥᱳᱢᱵᱟᱨᱤ ᱜᱮᱭ ᱵᱟᱯᱞᱟ ᱠᱮᱫᱮᱭᱟ᱾ ᱢᱮᱱᱠᱷᱟᱱ ᱟᱡ ᱨᱮᱱ ᱟᱭᱳ ᱵᱟᱵᱟ ᱫᱚ ᱚᱱᱟ ᱵᱟᱯᱞᱟ ᱫᱚ ᱵᱟᱝ ᱠᱤᱱ ᱵᱟᱛᱟᱣ ᱞᱮᱫ ᱜᱮᱭᱟ᱾ ᱥᱳᱢᱵᱟᱨᱤ ᱠᱤᱱ ᱞᱟᱜᱟ ᱛᱩᱫ ᱠᱮᱫᱮᱭᱟ᱾ ᱟᱨ ᱩᱱ ᱠᱷᱚᱱ ᱜᱮ ᱟᱭᱳ ᱵᱟᱵᱟ ᱦᱚᱯᱚᱱ ᱛᱟᱞᱟᱨᱮ ᱧᱟᱞᱟᱜ ᱥᱟᱺᱜᱤᱧ ᱫᱚ ᱥᱤᱨᱡᱟᱹᱣ᱾ ᱥᱳᱢᱵᱟᱨᱤ ᱵᱤᱪᱷᱳᱠ ᱡᱟᱞᱟᱛᱮ ᱚᱲᱟᱜ ᱠᱷᱚᱱᱮ ᱩᱰᱩᱠ ᱪᱟᱞᱟᱣ ᱮᱱᱟ᱾ ᱤᱱᱟᱹ ᱛᱟᱭᱱᱚᱢ ᱢᱤᱫ ᱫᱤᱱ ᱫᱚ ᱥᱳᱱᱟ ᱦᱚᱸ ᱚᱲᱟᱜ ᱠᱷᱚᱱᱮ ᱩᱰᱩᱠ ᱪᱟᱞᱟᱣ ᱮᱱᱟ᱾ ᱛᱟᱭᱱᱚᱢ ᱛᱮ ᱥᱳᱢᱵᱟᱨᱤ ᱟᱨ ᱥᱳᱱᱟ ᱟᱨᱦᱚᱸ ᱠᱤᱱ ᱧᱟᱯᱟᱢ ᱮᱱᱟ᱾ ᱮᱱᱠᱷᱟᱱ ᱟᱸᱜᱤᱨ ᱮᱱᱟ ᱠᱤᱱ ᱱᱟᱢᱟᱞ ᱫᱤᱥᱚᱢ ᱦᱩᱜᱽᱞᱤ ᱛᱮ᱾ ᱟᱨᱦᱚᱸ ᱟᱹᱠᱤᱱ ᱜᱮ ᱡᱩᱨᱤ ᱡᱚᱛᱟ ᱡᱚᱲ ᱯᱟᱣᱨᱟ ᱞᱮᱠᱟ ᱵᱟᱜ ᱵᱟᱹᱠᱩ᱾ ᱟᱸᱜᱤᱨ ᱦᱮᱡ ᱠᱟᱛᱮ ᱦᱟᱛᱚᱢ ᱠᱩᱢᱟᱹᱝ ᱴᱷᱮᱱ ᱠᱤᱱ ᱨᱟᱠᱟᱵ ᱞᱮᱱᱟ᱾ ᱥᱳᱢᱵᱟᱨᱤ ᱨᱮᱱ ᱦᱟᱛᱚᱢ ᱠᱩᱢᱟᱹᱝ ᱛᱟᱹᱠᱤᱱ ᱦᱚᱸ ᱟᱹᱰᱤ ᱞᱟᱦᱟᱨᱮ ᱱᱟᱢᱟᱞ ᱫᱤᱥᱚᱢ ᱱᱚᱣᱟ ᱦᱩᱜᱽᱞᱤ ᱡᱮᱞᱟ ᱨᱮᱠᱤᱱ ᱟᱬᱜᱚ ᱦᱮᱡ ᱟᱠᱟᱱᱟ᱾ ᱮ ᱜᱚᱲᱚᱢ ᱵᱟ, ᱡᱟᱹᱯᱤᱫ ᱠᱮᱫᱟᱢ ᱥᱮ ᱪᱮᱛᱟ? ᱫᱮ ᱵᱮᱨᱮᱫ ᱢᱮ, ᱫᱟᱠᱟᱧ ᱟᱹᱜᱩ ᱟᱠᱟᱫᱟ᱾ ᱡᱟᱹᱯᱤᱫ ᱫᱚ ᱥᱳᱱᱟ ᱵᱟᱭ ᱡᱟᱹᱯᱤᱫ ᱞᱮᱫ ᱛᱟᱦᱮᱸᱫ᱾ ᱢᱮᱫ ᱠᱤᱱ ᱞᱟᱴᱷᱟ ᱠᱟᱛᱮᱭ ᱛᱷᱤᱨ ᱞᱮᱱᱟ᱾ ᱩᱭᱦᱟᱹᱨ ᱥᱩᱛᱟᱹᱢ ᱥᱟᱵ ᱠᱟᱛᱮ ᱯᱟᱹᱦᱤᱞ ᱵᱤᱫᱟᱹᱞᱮ ᱨᱩᱣᱟᱹᱲ ᱥᱮᱱ ᱞᱮᱱᱟ᱾ ᱢᱮᱱᱠᱷᱟᱱ ᱦᱚᱦᱚ ᱟᱸᱡᱚᱢ ᱠᱟᱛᱮ ᱩᱭᱦᱟᱹᱨ ᱥᱩᱛᱟᱹᱢ ᱟᱪᱠᱟ ᱜᱮ ᱛᱚᱯᱟᱜ ᱮᱱ ᱛᱟᱭᱟ, ᱡᱷᱤᱝ ᱡᱷᱟᱣ ᱮᱱ ᱛᱟᱭᱟ᱾ ᱢᱮᱫ ᱠᱤᱱ ᱵᱮᱸᱜᱮᱫ ᱛᱮᱜᱮ ᱧᱮᱞᱮᱭᱟᱭ ᱥᱨᱟᱵᱚᱱᱤᱭᱟᱜ ᱥᱮᱯᱮᱧ ᱨᱮ ᱛᱷᱟᱹᱨᱤ ᱫᱟᱠᱟ, ᱢᱤᱫ ᱛᱤᱨᱮ ᱞᱚᱴᱟ ᱫᱟᱜ ᱥᱟᱵ ᱠᱟᱛᱮ ᱛᱤᱸᱜᱩ ᱟᱠᱟᱱᱟ᱾ ᱥᱳᱱᱟᱭ ᱢᱮᱱ ᱠᱮᱫᱟ, "ᱨᱮᱭᱟᱲ ᱠᱟᱸᱰᱟ, ᱠᱟᱹᱢᱤ ᱛᱮᱦᱮᱧ ᱫᱚ ᱵᱟᱢ ᱥᱮᱱ ᱞᱮᱱ ᱫᱚ?" ᱥᱨᱟᱵᱚᱱᱤᱭ ᱢᱮᱱ ᱠᱮᱫᱟ, "ᱥᱴᱮᱥᱚᱱ ᱠᱷᱚᱱᱤᱧ ᱨᱩᱣᱟᱹᱲ ᱦᱮᱡ ᱮᱱᱟ ᱜᱚᱢᱵᱟ᱾ ᱞᱟᱭᱤᱱ ᱨᱮ ᱪᱮᱫ ᱪᱚᱝ ᱢᱤᱫᱴᱟᱝ ᱡᱷᱟᱢᱮᱞᱟ ᱦᱩᱭ ᱟᱠᱟᱱᱟ, ᱜᱟᱹᱰᱤ ᱠᱚ ᱵᱟᱝ ᱪᱟᱞᱟᱜ ᱠᱟᱱᱟ᱾ ᱢᱟ ᱵᱮᱨᱮᱫ ᱢᱮ, ᱟᱹᱵᱩᱠᱚᱜ ᱢᱮ, ᱫᱟᱠᱟᱧ ᱟᱹᱜᱩ ᱟᱠᱟᱫᱟ, ᱡᱚᱢ ᱢᱮ᱾" ᱱᱩᱭ ᱜᱚᱲᱚᱢ ᱛᱮᱫ ᱠᱩᱲᱤ ᱥᱨᱟᱵᱚᱱᱤ ᱜᱮ ᱥᱳᱱᱟ ᱦᱟᱲᱟᱢ ᱫᱚ ᱟᱹᱰᱤ ᱟᱫᱚᱨ ᱠᱟᱛᱮ ᱨᱮᱭᱟᱲ ᱠᱟᱸᱰᱟᱭ ᱧᱩᱛᱩᱢ ᱟᱠᱟᱫᱮᱭᱟ᱾ ᱨᱮᱭᱟᱲ ᱠᱟᱸᱰᱟ ᱥᱨᱟᱵᱚᱱᱤ ᱫᱚ ᱨᱮᱞ ᱚᱯᱷᱤᱥ ᱨᱮᱭ ᱠᱟᱹᱢᱤᱭᱟ᱾ ᱠᱳᱞᱠᱟᱛᱟ ᱨᱮ ᱛᱟᱭ ᱚᱯᱷᱤᱥ᱾ ᱥᱳᱱᱟ ᱦᱟᱲᱟᱢ ᱵᱮᱨᱮᱫ ᱠᱟᱛᱮ ᱫᱟᱠᱟ ᱡᱚᱢᱮ ᱫᱷᱩᱨᱟᱹᱣ᱾ ᱥᱟᱢᱟᱝ ᱨᱮ ᱫᱩᱲᱩᱵ ᱮᱱᱟᱭ ᱥᱨᱟᱵᱚᱱᱤ᱾ ᱚᱱᱠᱟᱱ ᱡᱚᱠᱷᱮᱡ ᱜᱮ ᱥᱩᱨ ᱥᱩᱨ ᱛᱮ ᱯᱟᱨᱚᱢᱚᱜ ᱠᱟᱱ ᱛᱟᱦᱮᱸᱫ ᱢᱟᱨᱟᱝ ᱦᱚᱯᱚᱱ᱾ ᱧᱮᱞ ᱠᱟᱛᱮ ᱟᱪᱠᱟ ᱜᱮᱭ ᱨᱳᱦᱮᱫ ᱜᱚᱫ ᱠᱮᱫᱟ, "ᱟᱨᱦᱚᱸ ᱩᱱᱤ ᱦᱟᱲᱟᱢ ᱡᱚᱢᱟᱜ ᱮᱢ ᱮᱢ ᱠᱟᱣᱫᱮᱭᱟ? ᱡᱚᱢᱟᱜ ᱜᱮ ᱮᱸᱜᱟᱛ ᱩᱱᱤ ᱫᱚ ᱟᱞᱚᱯᱮ ᱮᱢᱟᱭᱟ᱾" ᱢᱟᱨᱟᱝ ᱦᱚᱯᱚᱱ ᱨᱟᱹᱜᱤ ᱛᱮ ᱨᱳᱦᱮᱫ ᱨᱳᱦᱮᱫ ᱛᱮ ᱯᱟᱨᱚᱢ ᱪᱟᱞᱟᱣ ᱮᱱᱟ᱾ ᱨᱳᱦᱮᱫ ᱟᱸᱡᱚᱢ ᱠᱟᱛᱮ ᱥᱳᱱᱟ ᱦᱟᱲᱟᱢᱟᱜ ᱞᱟᱯᱮᱫ ᱫᱟᱠᱟ ᱠᱚᱯᱮᱫ ᱨᱮᱜᱮ ᱛᱟᱦᱮᱸᱭᱮᱱᱟ᱾ ᱢᱚᱱᱮ ᱦᱩᱭᱮᱱ ᱛᱟᱭᱟ ᱡᱷᱚᱛᱚ ᱫᱟᱠᱟ ᱜᱮ ᱢᱤᱫ ᱰᱚᱸᱰᱮᱠ ᱛᱮ ᱦᱟᱲᱦᱟᱫ ᱪᱟᱵᱟᱭᱮᱱᱟ᱾ ᱟᱨ ᱤᱱᱟᱹ ᱛᱮᱜᱮ ᱪᱟᱯᱚ ᱨᱮᱱᱟᱜ ᱫᱟᱠᱟ ᱠᱚᱦᱚᱸ ᱪᱟᱯᱚ ᱨᱮᱜᱮ ᱛᱟᱦᱮᱸ ᱮᱱᱟ᱾ ᱨᱮᱭᱟᱲ ᱠᱟᱸᱰᱟᱭ ᱢᱮᱱ ᱠᱮᱫᱟ, "ᱵᱟᱵᱟ ᱫᱚᱭ ᱚᱱᱠᱟᱱ ᱜᱮᱭᱟ ᱜᱚᱲᱚᱢ ᱵᱟ, ᱟᱢ ᱫᱚ ᱡᱚᱢ ᱢᱮ ᱢᱟ᱾ ᱢᱟᱨᱟᱝ ᱦᱚᱯᱚᱱᱟᱜ ᱱᱚᱝᱠᱟ ᱨᱳᱦᱮᱫ ᱛᱮᱦᱮᱧ ᱱᱟᱣᱟ ᱫᱚ ᱵᱟᱝ ᱠᱟᱱᱟ᱾ ᱡᱟᱭ ᱞᱟᱸᱜᱟ ᱟᱠᱟᱱ, ᱵᱚᱨᱟᱵᱚᱨ ᱜᱮ ᱱᱚᱝᱠᱟ ᱨᱳᱦᱮᱫ ᱫᱚ ᱥᱟᱦᱟᱣ ᱦᱩᱭ ᱟᱠᱟᱱ ᱛᱟᱭᱟ᱾ ᱢᱟᱨᱟᱝ ᱦᱚᱯᱚᱱ ᱪᱮᱫᱟᱜ ᱮ ᱨᱳᱦᱮᱫ ᱮᱫᱟ, ᱚᱱᱟ ᱨᱮᱱᱟᱜ ᱦᱚᱸ ᱢᱤᱫᱴᱟᱝ ᱱᱟᱜᱟᱢ ᱢᱮᱱᱟᱜᱼᱟ᱾ ᱚᱱᱟ ᱫᱚ ᱱᱚᱜᱼᱚᱭ ᱱᱚᱝᱠᱟ᱾ ᱟᱸᱜᱤᱨ ᱠᱟᱛᱮ ᱯᱟᱹᱦᱤᱞ ᱥᱚᱱᱟ ᱦᱟᱲᱟᱢ ᱛᱟᱹᱠᱤᱱ ᱦᱟᱛᱚᱢ ᱠᱩᱢᱟᱹᱝ ᱴᱷᱮᱱ ᱠᱤᱱ ᱛᱟᱦᱮᱸᱭᱮᱱᱟ᱾ ᱛᱟᱭᱱᱚᱢ ᱛᱮ ᱠᱤᱥᱟᱹᱬ ᱥᱟᱶ ᱜᱟᱞᱢᱟᱨᱟᱣ ᱠᱟᱛᱮ ᱠᱤᱥᱟᱹᱬᱟᱜ ᱯᱩᱠᱷᱨᱤ ᱞᱟᱴᱟ ᱢᱟᱜ ᱯᱷᱟᱨᱪᱟ ᱠᱟᱛᱮ ᱚᱸᱰᱮ ᱜᱮ ᱚᱲᱟᱜ ᱫᱩᱣᱟᱹᱨ ᱠᱤᱱ ᱵᱮᱱᱟᱣ ᱠᱮᱫᱟ᱾ ᱛᱮᱭᱟᱨ ᱨᱟᱠᱟᱵ ᱠᱮᱫᱟ ᱠᱤᱱ ᱦᱩᱰᱤᱧ ᱥᱚᱝᱥᱟᱨ᱾ ᱚᱱᱟ ᱥᱚᱝᱥᱟᱨ ᱰᱟᱹᱨ ᱯᱟᱞᱟ ᱯᱟᱥᱱᱟᱣ ᱠᱟᱛᱮ ᱢᱟᱨᱟᱝ ᱮᱱᱟ᱾ ᱯᱮ ᱠᱚᱲᱟ, ᱯᱮ ᱠᱩᱲᱤᱭᱟᱛᱮ ᱥᱚᱱᱟᱛᱚᱝ ᱥᱚᱝᱥᱟᱨ ᱵᱟᱨᱟᱦᱤ ᱛᱮ ᱱᱚᱝᱠᱟᱭ ᱛᱚᱞ ᱮᱱᱟ ᱡᱮ ᱡᱟᱱᱟᱢ ᱫᱤᱥᱚᱢ ᱫᱚᱭ ᱦᱤᱲᱤᱧ ᱩᱛᱟᱹᱨ ᱠᱮᱫᱟ᱾ ᱧᱮᱞ ᱧᱮᱞ ᱛᱮᱜᱮ ᱟᱹᱰᱤ ᱩᱛᱟᱹᱨ ᱥᱮᱨᱢᱟ ᱯᱟᱨᱚᱢ ᱪᱟᱞᱟᱣ ᱮᱱᱟ᱾ ᱟᱨᱦᱚᱸ ᱟᱢᱫᱟ ᱦᱚᱲ ᱫᱤᱥᱚᱢ ᱠᱷᱚᱱ ᱦᱮᱡ ᱠᱟᱛᱮ ᱥᱚᱱᱟ ᱦᱟᱲᱟᱢᱟᱜ ᱚᱲᱟᱜ ᱥᱩᱨ ᱠᱚᱨᱮ ᱠᱚ ᱚᱲᱟᱜ ᱠᱮᱫᱟ᱾ ᱫᱤᱱ ᱫᱤᱱ ᱛᱮ ᱚᱱᱟ ᱯᱩᱠᱷᱨᱤ ᱯᱟᱲ ᱨᱮᱱᱟᱝ ᱦᱩᱰᱤᱧ ᱟᱛᱳ ᱜᱮ ᱟᱹᱰᱤ ᱢᱟᱨᱟᱝ ᱮᱱᱟ᱾ ᱧᱩᱛᱩᱢ ᱮᱱᱟ ᱥᱚᱱᱟ ᱯᱩᱠᱷᱨᱤ᱾ ᱱᱚᱣᱟ ᱥᱚᱱᱟ ᱯᱩᱠᱷᱨᱤ ᱟᱛᱳ ᱨᱮᱱ ᱢᱟᱹᱡᱷᱤ ᱫᱚᱭ ᱦᱩᱭ ᱮᱱᱟ ᱥᱚᱱᱟ ᱜᱮ᱾ ᱥᱚᱱᱟ ᱯᱩᱠᱷᱨᱤ ᱨᱮᱱᱟᱝ ᱢᱟᱭᱟ ᱛᱚᱯᱟᱜ ᱠᱟᱛᱮ ᱥᱚᱱᱟ ᱟᱫᱚ ᱵᱟᱭ ᱨᱩᱣᱟᱹᱲ ᱞᱮᱱᱟ᱾ ᱫᱤᱥᱚᱢ ᱨᱮᱱᱟᱝ ᱦᱟᱥᱟ ᱡᱟᱭᱜᱟ ᱦᱚᱸ ᱵᱟᱭ ᱩᱰᱩᱠ ᱞᱮᱫᱟ᱾ ᱚᱱᱟ ᱠᱷᱟᱹᱛᱤᱨ ᱜᱮ ᱦᱚᱯᱚᱱ ᱠᱚᱣᱟᱜ ᱫᱚ ᱟᱡ ᱪᱮᱛᱟᱱ ᱨᱮ ᱨᱟᱹᱜᱤ᱾ ᱦᱟᱨᱟ ᱠᱟᱛᱮ ᱢᱟᱨᱟᱝ ᱦᱚᱯᱚᱱ ᱫᱚ ᱵᱟᱵᱟᱣᱟᱜ ᱦᱟᱥᱟ ᱩᱰᱩᱠᱮ ᱨᱤᱠᱟᱹ ᱞᱮᱫ ᱜᱮᱭᱟ᱾ ᱟᱹᱰᱤ ᱫᱷᱟᱣ ᱜᱮ ᱵᱟᱵᱟ ᱤᱫᱤ ᱠᱟᱛᱮ ᱫᱤᱥᱚᱢᱮ ᱥᱮᱱ ᱞᱮᱱᱟ ᱦᱟᱥᱟ ᱵᱷᱟᱜᱽ᱾ ᱢᱮᱱᱠᱷᱟᱱ ᱟᱡ ᱢᱟᱨᱟᱝᱵᱟ ᱛᱮᱠᱚ ᱫᱚ ᱦᱟᱥᱟ ᱵᱷᱟᱜᱽ ᱫᱚ ᱵᱟᱝ ᱠᱚ ᱨᱮᱵᱮᱱ ᱟᱠᱟᱱᱟ᱾ ᱩᱱᱠᱩᱣᱟᱜ ᱠᱟᱛᱷᱟ, "ᱟᱯᱮ ᱫᱚ ᱱᱟᱢᱟᱞ ᱵᱟᱥᱤᱱᱫᱟ ᱠᱟᱛᱮ ᱢᱮᱱᱟᱜ ᱯᱮᱭᱟ, ᱱᱟᱢᱟᱞ ᱨᱮᱜᱮ ᱛᱟᱦᱮᱱ ᱯᱮ, ᱦᱟᱥᱟ ᱵᱤᱥᱚᱭ ᱫᱚ ᱵᱟᱝᱞᱮ ᱟᱲᱟᱜᱟ᱾" ᱦᱟᱥᱟ ᱡᱚᱠᱷᱚᱱ ᱵᱟᱝ ᱧᱟᱢ ᱞᱮᱱ ᱜᱮᱭᱟ, ᱢᱟᱨᱟᱝ ᱦᱚᱯᱚᱱ ᱫᱚ ᱠᱳᱨᱴ ᱨᱮ ᱢᱟᱢᱞᱟ ᱨᱮᱱᱟᱜ ᱠᱟᱛᱷᱟᱭ ᱢᱮᱱ ᱞᱮᱫᱟ᱾ ᱢᱮᱱᱠᱷᱟᱱ ᱥᱚᱱᱟ ᱩᱱ ᱡᱚᱠᱷᱚᱱ ᱵᱚᱭᱦᱟ ᱠᱚ ᱥᱟᱶ ᱢᱟᱢᱞᱟ ᱢᱚᱠᱚᱫᱫᱚᱢᱟ ᱫᱚ ᱵᱟᱭ ᱨᱮᱵᱮᱱ ᱞᱮᱱᱟ᱾ ᱟᱫᱚ ᱚᱱᱮ ᱡᱮ ᱮᱠᱮᱱ ᱛᱤ ᱛᱮ ᱱᱟᱢᱟᱞᱮ ᱨᱩᱣᱟᱹᱲ ᱦᱮᱡ ᱞᱮᱱ, ᱛᱤᱥ ᱦᱚᱸ ᱟᱫᱚ ᱫᱤᱥᱚᱢ ᱛᱮᱫᱚ ᱵᱟᱭ ᱥᱮᱱ ᱞᱮᱱᱟ᱾ ᱚᱱᱮ ᱩᱱ ᱠᱷᱚᱱ ᱜᱮ ᱦᱚᱯᱚᱱ ᱠᱚᱣᱟᱜ ᱫᱚ ᱨᱟᱹᱜᱤ, ᱤᱱᱟᱹᱛᱮ ᱱᱮᱛᱟᱨ ᱫᱚ ᱵᱟᱠᱚ ᱵᱮᱥᱟᱭᱟ᱾ ᱩᱱᱠᱩᱣᱟᱜ ᱯᱟᱹᱛᱭᱟᱹᱣ, ᱫᱤᱥᱚᱢ ᱨᱮᱱᱟᱜ ᱦᱟᱥᱟ ᱩᱰᱩᱠ ᱠᱟᱛᱮ ᱟᱹᱠᱷᱨᱤᱧ ᱦᱚᱴᱚ ᱠᱟᱜ ᱠᱷᱟᱱ ᱚᱱᱟ ᱴᱟᱠᱟ ᱛᱮᱜᱮ ᱱᱚᱛᱮ ᱨᱮ ᱦᱟᱥᱟ ᱦᱟᱛᱟᱣ ᱜᱟᱱ ᱠᱚᱜᱼᱟ᱾ ᱥᱚᱱᱟ ᱦᱟᱲᱟᱢᱟᱜ ᱡᱚᱢ ᱦᱩᱭ ᱞᱮᱱᱠᱷᱟᱱ ᱛᱤ ᱟᱹᱵᱩᱠ ᱯᱷᱟᱨᱪᱟᱭᱮᱱᱟ᱾ ᱨᱮᱭᱟᱲ ᱠᱟᱸᱰᱟ ᱥᱟᱹᱠᱲᱤ ᱩᱞᱭᱟᱹᱣ ᱩᱞᱭᱟᱹᱣ ᱛᱮ ᱢᱮᱱ ᱠᱮᱫᱟᱭ, "ᱵᱟᱵᱟᱣᱟᱜ ᱠᱟᱛᱷᱟ ᱫᱚ ᱟᱞᱚᱢ ᱥᱟᱵᱟ ᱜᱚᱲᱚᱢ ᱵᱟ᱾ ᱩᱱᱠᱩ ᱡᱩᱫᱤ ᱡᱚᱢᱟᱜ ᱵᱟᱠᱚ ᱮᱢᱟᱢᱟ, ᱤᱧᱤᱧ ᱮᱢᱟᱢᱟ᱾ ᱵᱟᱠᱚ ᱡᱚᱛᱚᱱ ᱢᱮᱭᱟ, ᱤᱧᱤᱧ ᱡᱚᱛᱚᱱ ᱢᱮᱭᱟ᱾" ᱥᱚᱱᱟ ᱦᱟᱲᱟᱢ ᱱᱮᱛᱟᱨ ᱫᱚ ᱥᱚᱝᱥᱟᱨ ᱨᱮᱱ ᱵᱟᱹᱲᱛᱤ ᱡᱷᱟᱢᱮᱞᱟ᱾ ᱡᱷᱚᱛᱚ ᱦᱚᱯᱚᱱ ᱜᱮ ᱵᱷᱤᱱᱟᱹ ᱠᱟᱛᱮ ᱵᱷᱮᱜᱟᱨ ᱠᱟᱛᱮ ᱥᱚᱝᱥᱟᱨ ᱠᱚ ᱛᱚᱞ ᱠᱟᱣᱱᱟ᱾ ᱚᱠᱚᱭ ᱦᱚᱸ ᱩᱱᱤ ᱫᱚ ᱵᱟᱝ ᱠᱚ ᱧᱮᱞᱮᱭᱟ, ᱵᱟᱝ ᱠᱚ ᱵᱮᱥᱟᱭᱟ᱾ ᱢᱤᱢᱤᱫ ᱪᱟᱸᱫᱚ ᱠᱟᱛᱮ ᱢᱤᱢᱤᱫ ᱦᱚᱲ ᱴᱷᱮᱱᱮ ᱡᱚᱢᱟ᱾ ᱚᱱᱟ ᱦᱚᱸ ᱚᱠᱛᱚ ᱨᱮᱫᱚ ᱵᱟᱝ᱾ ᱟᱹᱰᱤ ᱡᱚᱠᱷᱮᱡ ᱨᱮᱸᱜᱮᱡ ᱛᱮ ᱛᱤᱨᱤᱢᱤᱨᱤ ᱠᱟᱛᱮ ᱡᱚᱢᱟᱜ ᱮ ᱠᱚᱭ ᱞᱮᱠᱷᱟᱱ, ᱡᱚᱢᱟᱜ ᱵᱟᱫᱟᱞ ᱛᱮ ᱦᱚᱯᱚᱱ ᱠᱤᱢᱤᱱᱟᱜ ᱡᱷᱟᱹᱣ ᱥᱟᱹᱣ ᱫᱟᱹᱱᱫᱽᱨᱟᱹᱣ ᱜᱮ ᱥᱟᱦᱟᱣ ᱦᱩᱭᱩᱜ ᱛᱟᱭᱟ᱾ ᱮᱠᱮᱱ ᱥᱨᱟᱵᱚᱱᱤ ᱛᱮᱫ ᱜᱮ ᱩᱱᱠᱩ ᱠᱷᱚᱱ ᱫᱚᱭ ᱵᱷᱮᱜᱟᱨᱟ᱾ ᱩᱱᱤ ᱛᱮᱫ ᱜᱮ ᱜᱚᱲᱚᱢ ᱦᱟᱲᱟᱢᱮ ᱫᱟᱭᱟ ᱟᱭᱟ᱾ ᱠᱟᱹᱢᱤ ᱠᱷᱚᱱ ᱨᱩᱣᱟᱹᱲ ᱡᱚᱠᱷᱮᱡ ᱟᱯᱮᱞ, ᱞᱮᱵᱩ, ᱠᱟᱭᱨᱟ ᱵᱤᱞᱤ ᱮᱢᱟᱱ ᱠᱚᱭ ᱟᱹᱜᱩ ᱛᱚᱨᱟ ᱟᱭᱟ᱾ ᱨᱩᱣᱟᱹ ᱨᱟᱵᱟᱝ ᱨᱮᱭ ᱨᱟᱱᱮᱭᱟ, ᱥᱮᱵᱟ ᱡᱚᱛᱚᱱᱮᱭᱟ᱾ ᱟᱨ ᱟᱭᱳ ᱵᱟᱵᱟ ᱛᱟᱠᱚ ᱠᱚ ᱮᱜᱮᱨ ᱨᱚᱦᱮᱫ ᱞᱮᱠᱷᱟᱱ ᱫᱩᱜᱮᱭᱟᱭ᱾ ᱥᱚᱱᱟ ᱦᱟᱲᱟᱢ ᱥᱨᱟᱵᱚᱱᱤᱭᱟᱜ ᱠᱟᱛᱷᱟᱭ ᱵᱷᱟᱹᱵᱤᱛ ᱮᱱᱟ᱾ ᱢᱚᱱᱮ ᱢᱚᱱᱮᱛᱮᱭ ᱢᱮᱱ ᱠᱮᱫᱟ, ᱱᱩᱭ ᱠᱩᱲᱤ ᱜᱤᱫᱽᱨᱟᱹ ᱚᱞᱚᱜ ᱯᱟᱲᱦᱟᱣᱮ ᱥᱮᱬᱟ ᱟᱠᱟᱫ ᱛᱮ ᱚᱱᱛᱚᱨ ᱢᱚᱱᱮ ᱨᱤᱞᱟᱹᱢᱟᱞᱟ ᱥᱟᱯᱷᱟ ᱟᱠᱟᱱ ᱛᱟᱭᱟ᱾ ᱦᱚᱲ ᱞᱟᱹᱜᱤᱫ ᱛᱮ ᱩᱱᱤᱭᱟᱜ ᱢᱚᱱᱮ ᱡᱤᱣᱤ ᱫᱟᱭᱟ ᱫᱩᱞᱟᱹᱲ ᱛᱮ ᱯᱮᱨᱮᱡ ᱟᱠᱟᱱ ᱛᱟᱭᱟ᱾ ᱪᱮᱫᱟᱜ ᱢᱚᱱᱮ ᱵᱟᱝ ᱥᱟᱯᱷᱟᱜ ᱛᱟᱭᱟ? ᱩᱱᱤ ᱫᱚ ᱚᱞᱚᱜ ᱟᱹᱠᱤᱞ ᱛᱮᱭ ᱢᱟᱨᱥᱟᱞ ᱟᱠᱟᱱ ᱫᱚ᱾ ᱦᱟᱱᱮ ᱡᱮ ᱜᱤᱫᱽᱨᱟᱹ ᱵᱤᱫᱟᱹᱞ ᱠᱷᱚᱱ ᱯᱩᱛᱷᱤ ᱥᱟᱶ ᱮ ᱜᱟᱛᱮ ᱟᱠᱟᱱ, ᱛᱮᱦᱮᱧ ᱦᱚᱸ ᱚᱱᱟ ᱜᱟᱛᱮ ᱫᱚ ᱵᱟᱝ ᱵᱷᱟᱸᱜᱚᱲ ᱟᱠᱟᱱ ᱛᱟᱭᱟ, ᱵᱚᱨᱚᱝ ᱪᱚ ᱵᱟᱹᱲᱛᱤ ᱟᱠᱟᱱ ᱛᱟᱭᱟ᱾ ᱱᱤᱛᱚᱜ ᱫᱚ ᱟᱨ ᱢᱤᱫᱴᱟᱝ ᱜᱟᱛᱮ ᱧᱟᱢᱟᱭ ᱠᱷᱟᱱ ᱜᱮ ᱯᱮᱨᱮᱡᱚᱜᱼᱟᱭ᱾ ᱩᱱᱤ ᱫᱚ ᱪᱷᱟᱛᱟ ᱫᱟᱨᱮ, ᱡᱤᱭᱚᱱ ᱡᱩᱨᱤ᱾ ᱱᱚᱣᱟ ᱠᱚ ᱠᱟᱛᱷᱟ ᱵᱷᱟᱹᱵᱤᱛ ᱵᱷᱟᱹᱵᱤᱛ ᱛᱮᱜᱮ ᱥᱚᱱᱟ ᱦᱟᱲᱟᱢ ᱫᱚ ᱢᱮᱫ ᱠᱤᱱᱮ ᱞᱟᱴᱷᱟ ᱠᱮᱫᱟ᱾ ᱥᱚᱱᱟ ᱦᱟᱲᱟᱢ, ᱱᱤᱭᱟᱹ ᱠᱟᱹᱦᱱᱤ ᱯᱮ ᱟᱸᱡᱚᱢ ᱠᱮᱫᱟ᱾ ᱠᱟᱹᱦᱱᱤ ᱫᱚᱭ ᱞᱟᱹᱭ ᱠᱮᱫᱟ ᱡᱚᱢᱟᱫᱟᱨ ᱠᱤᱥᱠᱩ᱾ ᱥᱟᱶᱦᱮᱫ ᱟᱠᱷᱲᱟ ᱠᱤᱱᱫᱽᱨᱤ ᱨᱮ ᱱᱤᱛ ᱫᱚ ᱟᱸᱡᱚᱢ ᱯᱮ ᱚᱱᱚᱬᱦᱮ᱾ ᱚᱬᱦᱮᱭᱮᱫᱟᱭ ᱡᱚᱜᱚᱱᱱᱟᱛᱷ ᱥᱚᱨᱮᱱ᱾ ᱤᱧᱟᱹᱜ ᱯᱳᱭᱞᱳ ᱚᱱᱚᱬᱦᱮ, ᱥᱚᱥᱟᱱ ᱨᱮᱱᱟᱜ ᱦᱚᱨ᱾ ᱛᱤᱸᱜᱩ ᱟᱠᱟᱱᱟᱹᱧ ᱫᱚᱵᱟᱹᱴᱤ ᱨᱮ, ᱯᱤᱲᱦᱤ ᱨᱮᱱᱟᱜ ᱫᱚᱵᱟᱹᱴᱤ ᱨᱮ᱾ ᱢᱤᱫ ᱩᱢᱮᱨ ᱵᱤᱞᱤ ᱵᱩᱰᱷᱤ, ᱩᱵ ᱛᱟᱭ ᱦᱟᱴ ᱵᱟᱦᱟ ᱵᱟᱨᱟᱠ, ᱦᱚᱲᱢᱚ ᱛᱟᱭ ᱵᱤᱞᱤ ᱥᱚᱥᱚ ᱨᱚᱦᱚᱲ, ᱩᱢᱮᱨ ᱜᱮᱢᱮᱨ ᱛᱮ ᱰᱟᱸᱰᱟ ᱛᱟᱭ ᱠᱩᱡᱩ, ᱢᱮᱫ ᱠᱤᱱ ᱨᱮ ᱥᱟᱺᱜᱤᱧ ᱨᱮᱱᱟᱜ ᱟᱺᱰᱤ, ᱴᱷᱮᱸᱜᱟ ᱛᱤᱨᱩᱵ ᱛᱤᱨᱩᱵ ᱛᱤᱸᱜᱩᱭᱮᱱᱟᱭ ᱤᱧ ᱥᱩᱨ ᱨᱮ᱾ ᱠᱩᱞᱤ ᱠᱤᱫᱤᱧᱟᱭ, "ᱵᱟᱹᱵᱩ, ᱥᱚᱥᱟᱱ ᱨᱮᱱᱟᱜ ᱦᱚᱨ ᱫᱚ ᱚᱠᱟ ᱥᱮᱫ? ᱚᱠᱟ ᱦᱚᱨ ᱛᱤᱧ ᱥᱮᱱᱚᱜ ᱥᱚᱥᱟᱱ ᱥᱮᱫ?" ᱠᱚᱭᱚᱜ ᱠᱤᱫᱟᱹᱧ ᱥᱟᱱᱟᱢ ᱯᱟᱦᱴᱟ, ᱛᱤᱨᱩᱵ ᱠᱤᱫᱟᱹᱧ ᱵᱚᱦᱚᱜ᱾ ᱢᱮᱛᱟᱫᱤᱭᱟᱹᱧ, "ᱜᱚᱲᱚᱢ ᱟᱭᱩ, ᱵᱟᱰᱟᱭ ᱵᱟᱹᱱᱩᱜ ᱥᱚᱥᱟᱱ ᱨᱮᱱᱟᱜ ᱦᱚᱨ᱾" ᱟᱸᱡᱚᱢ ᱠᱟᱛᱮ ᱤᱧᱟᱹᱜ ᱠᱟᱛᱷᱟ, ᱡᱩᱨᱩᱞ ᱢᱮᱫ ᱠᱤᱱ ᱟᱨᱦᱚᱸ ᱡᱩᱨᱩᱞᱮᱱ, ᱢᱩᱞᱤᱱ ᱢᱮᱫᱦᱟ ᱛᱟᱹᱦᱩ ᱜᱚᱥᱚᱭᱮᱱ, ᱡᱷᱩᱞᱮ ᱡᱚᱦᱟ ᱟᱨᱦᱚᱸ ᱡᱷᱩᱞᱮᱭᱮᱱ, ᱠᱚᱭᱚᱜ ᱠᱮᱫᱟᱭ ᱤᱧ ᱥᱮᱫ ᱯᱟᱞᱟᱜ ᱯᱩᱞᱩᱜ, ᱢᱮᱱ ᱠᱮᱫᱟᱭ ᱴᱷᱮᱸᱜᱟ ᱛᱤᱨᱩᱵ ᱛᱤᱨᱩᱵ, ᱚᱠᱚᱭᱟᱜ ᱦᱚᱸ ᱵᱟᱰᱟᱭ ᱵᱟᱹᱱᱩᱜ ᱛᱟᱯᱮ ᱥᱚᱥᱟᱱ ᱨᱮᱱᱟᱜ ᱦᱚᱨ? ᱢᱚᱦᱲᱟᱭᱮᱱᱟᱭ ᱥᱟᱢᱟᱝ ᱥᱮᱱᱟᱜ ᱦᱚᱨ ᱛᱮ, ᱰᱤᱠᱚ ᱰᱚᱠᱚ ᱴᱷᱮᱸᱜᱟ ᱛᱤᱨᱩᱵ ᱛᱤᱨᱩᱵ᱾ ᱠᱚᱭᱚᱜ ᱠᱟᱹᱫᱟᱹᱧ ᱦᱟᱦᱟᱲᱟᱜ ᱥᱟᱺᱦᱤᱡ, ᱡᱟᱦᱟᱸ ᱦᱚᱨ ᱛᱮ ᱛᱟᱲᱟᱢ ᱥᱮᱱᱮᱱ ᱚᱠᱛᱚ ᱨᱮᱱᱟᱜ ᱥᱟᱢᱟᱝ ᱥᱮᱱᱟᱜ ᱦᱚᱨ, ᱚᱱᱟ ᱦᱚᱨ ᱜᱤᱧ ᱠᱚᱭᱚᱜ ᱦᱟᱯᱮ ᱠᱟᱫ᱾ ᱤᱧᱟᱹᱜ ᱫᱚᱥᱟᱨ ᱚᱱᱚᱬᱦᱮ, ᱦᱮᱸᱫᱮ ᱯᱩᱥᱤ᱾ ᱥᱩᱜᱩᱢ ᱥᱩᱜᱩᱢ ᱧᱩᱛᱟᱹᱛ ᱧᱤᱫᱟᱹ ᱨᱮ ᱡᱩᱨᱩᱞ ᱡᱩᱨᱩᱞ ᱦᱮᱸᱫᱮ ᱯᱩᱥᱤᱭᱟᱜ ᱢᱮᱫ ᱧᱮᱞᱛᱮ ᱟᱭᱢᱟ ᱦᱚᱲᱟᱜ ᱢᱚᱱᱮᱨᱮ ᱥᱤᱨᱡᱟᱹᱣᱚᱜ ᱫᱷᱟᱫᱚᱥ, ᱵᱚᱛᱚᱨ, ᱦᱤᱫᱤᱡ᱾ ᱯᱩᱥᱤ ᱫᱚ ᱵᱟᱝ, ᱢᱟᱹᱱᱢᱤ᱾ ᱢᱟᱹᱱᱢᱤ ᱜᱮ ᱯᱩᱥᱤ ᱪᱮᱱᱛᱮ ᱧᱤᱫᱟᱹ ᱠᱚ ᱫᱟᱬᱟᱱ᱾ ᱦᱚᱲᱟᱜ ᱤᱱᱵᱚᱨᱚ ᱠᱚ ᱠᱷᱚᱞᱟᱣ ᱩᱰᱩᱠ, ᱚᱲᱟᱜ ᱚᱲᱟᱜ ᱨᱳᱜᱽ ᱠᱚ ᱟᱥᱮᱱ᱾ ᱟᱭᱢᱟ ᱦᱚᱲᱟᱜ ᱜᱮ ᱢᱮᱱᱟᱜ ᱯᱟᱹᱛᱭᱟᱹᱣ, ᱦᱚᱲᱟᱜ ᱜᱚᱡ ᱵᱟᱧᱪᱟᱣ ᱩᱱᱠᱩ ᱪᱮᱛᱟᱱ᱾ ᱱᱚᱣᱟ ᱯᱟᱹᱛᱭᱟᱹᱣ ᱢᱮᱱᱟᱜ ᱥᱮᱫᱟᱭ ᱠᱷᱚᱱ᱾ ᱱᱟᱦᱟᱜ ᱦᱚᱲ ᱠᱚ ᱟᱹᱠᱤᱞᱚᱜ ᱠᱟᱱ, ᱚᱱᱟ ᱯᱟᱹᱛᱭᱟᱹᱣ ᱦᱚᱲᱟᱜ ᱪᱟᱵᱟᱜ ᱠᱟᱱ, ᱯᱩᱥᱤ ᱧᱮᱞᱛᱮ ᱵᱟᱠᱚ ᱫᱷᱟᱫᱚᱥᱚᱜ ᱠᱟᱱ᱾ ᱱᱚᱣᱟ ᱦᱩᱫᱤᱥ ᱫᱤᱥᱟᱹ ᱠᱟᱛᱮ ᱱᱟᱦᱟᱜ ᱥᱟᱱᱟᱢ ᱯᱩᱥᱤ, ᱴᱷᱤᱠ ᱯᱩᱥᱤ ᱫᱚ ᱵᱟᱝ, ᱯᱩᱥᱤ ᱪᱤᱱᱛᱮ ᱥᱟᱱᱟᱢ ᱢᱟᱹᱱᱢᱤ ᱵᱤᱨ ᱯᱟᱠᱟᱲ ᱨᱮᱠᱚ ᱰᱮᱨᱟ ᱟᱠᱟᱱ᱾ ᱵᱤᱨ ᱯᱟᱠᱟᱲ ᱨᱮᱱ ᱩᱱᱠᱩ ᱦᱮᱸᱫᱮ ᱯᱩᱥᱤ ᱢᱟᱹᱱᱢᱤ ᱪᱤᱱᱛᱮ ᱧᱤᱫᱟᱹ ᱠᱚ ᱫᱟᱬᱟᱱ, ᱚᱲᱟᱜ ᱚᱲᱟᱜ ᱡᱚᱢᱟᱜ ᱠᱚ ᱡᱟᱨᱯᱟᱭ, ᱥᱚᱯᱚᱦᱚᱫ ᱞᱟᱹᱜᱤᱫ ᱛᱮ ᱫᱟᱸᱡ ᱠᱚ ᱡᱟᱹᱨᱤ, ᱵᱟᱝ ᱞᱮᱠᱷᱟᱱᱟᱢ ᱟᱢ ᱫᱚ ᱵᱟᱹᱭᱨᱤ, ᱵᱚᱦᱚᱜ ᱟᱢᱟᱜ ᱠᱩᱴᱟᱹᱢ ᱰᱟᱹᱝᱨᱤ᱾ ᱯᱩᱥᱤᱭᱟᱜ ᱵᱚᱛᱚᱨ ᱛᱮ, ᱴᱷᱤᱠ ᱯᱩᱥᱤ ᱫᱚ ᱵᱟᱝ, ᱦᱮᱸᱫᱮ ᱯᱩᱥᱤ ᱪᱤᱱᱛᱮ ᱢᱟᱹᱱᱢᱤ, ᱡᱚᱝᱜᱚᱞ ᱢᱚᱦᱚᱞ ᱦᱚᱲ ᱦᱤᱴᱟᱹᱝ ᱡᱷᱟᱲᱟᱝ, ᱥᱟᱹᱜᱟᱹᱭ ᱥᱟᱱᱟᱢ ᱵᱚᱠᱚᱞ ᱵᱮᱸᱰᱟᱝ, ᱵᱚᱛᱚᱨ ᱛᱮ ᱫᱷᱟᱫᱚᱥ ᱛᱮ ᱯᱩᱭᱩᱞ ᱯᱩᱭᱩᱞ, ᱜᱷᱟᱨᱚᱸᱡᱽ ᱥᱟᱱᱟᱢ ᱵᱚᱠᱚᱞ ᱫᱷᱚᱸᱜᱚᱞ ᱯᱷᱚᱥᱚᱞ᱾ ᱧᱤᱫᱟᱹ ᱠᱷᱟᱱ ᱜᱮ ᱚᱸᱰᱮ ᱪᱟᱢᱟᱞ ᱪᱩᱢᱩᱞ, ᱚᱲᱟᱜ ᱫᱩᱣᱟᱹᱨ ᱨᱮ ᱛᱤᱸᱜᱩᱱ ᱦᱮᱸᱫᱮ ᱩᱢᱩᱞ, ᱟᱹᱱ ᱟᱹᱨᱤ ᱚᱸᱰᱮ ᱫᱷᱩᱞᱟᱹᱴ ᱟᱠᱟᱱ, ᱠᱟᱴᱷᱟ ᱡᱟᱱᱣᱟᱨ ᱟᱹᱨᱤ ᱡᱟᱹᱨᱤ ᱟᱠᱟᱱ, ᱥᱚᱞᱚᱜ ᱵᱚᱠᱚᱜ ᱡᱤᱣᱤ ᱞᱚ ᱛᱟᱨᱟ, ᱵᱟᱧᱪᱟᱣ ᱛᱟᱦᱮᱱ ᱜᱮ ᱚᱸᱰᱮ ᱵᱮᱡᱷᱟ ᱠᱟᱭᱨᱟ᱾ ᱴᱷᱮᱸᱜᱟ ᱢᱟᱱᱛᱟᱨ, ᱤᱧᱟᱹᱜ ᱛᱮᱥᱟᱨ ᱚᱱᱚᱬᱦᱮ᱾ ᱢᱤᱫᱴᱟᱝ ᱴᱷᱮᱸᱜᱟ ᱚᱲᱟᱜ ᱠᱩᱱ ᱨᱮ ᱴᱮᱸᱰᱟᱨ ᱤᱧᱟᱹᱜ ᱞᱮᱴᱠᱟ ᱵᱤᱫᱟᱹᱞ ᱠᱷᱚᱱ᱾ ᱤᱧ ᱟᱭᱤ ᱢᱮᱱ ᱞᱮᱫᱟ, ᱠᱷᱟᱹᱞᱤ ᱴᱷᱮᱸᱜᱟ ᱫᱚ ᱵᱟᱝ, ᱴᱷᱮᱸᱜᱟ ᱢᱟᱱᱛᱟᱨ᱾ ᱡᱟᱦᱟᱸ ᱛᱤᱱ ᱫᱤᱱ ᱠᱟᱹᱴᱤᱡ ᱤᱧ ᱛᱟᱦᱮᱸ ᱠᱟᱱ, ᱩᱱ ᱫᱤᱱ ᱚᱱᱟ ᱴᱷᱮᱸᱜᱟ ᱢᱟᱱᱛᱟᱨ ᱠᱚᱭᱚᱜ ᱟᱠᱟᱫᱤᱧ ᱞᱮᱠᱟᱧ ᱟᱹᱭᱠᱟᱹᱣ ᱛᱟᱦᱮᱸ᱾ ᱤᱧᱟᱹᱜ ᱥᱟᱱᱟᱢᱟᱜ ᱜᱮᱭ ᱛᱩᱱᱠᱷᱤᱭ ᱛᱟᱦᱮᱸ, ᱴᱷᱤᱠ ᱥᱟᱺᱦᱤᱡ ᱯᱟᱲᱦᱟᱜ ᱠᱟᱹᱱᱟᱹᱧ ᱥᱮ ᱵᱟᱝ, ᱠᱟᱹᱢᱤ ᱨᱮᱧ ᱚᱱᱚᱬᱦᱮᱭᱮᱫᱟ ᱥᱮ ᱵᱟᱝ, ᱚᱠᱛᱚ ᱨᱮᱧ ᱡᱚᱢ ᱧᱩᱭᱮᱫᱟ ᱥᱮ ᱵᱟᱝ, ᱩᱫᱷᱢᱟᱹ ᱚᱠᱛᱚᱧ ᱠᱷᱮᱢᱟᱣᱮᱫᱟ ᱥᱮ ᱵᱟᱝ᱾ ᱦᱟᱨᱟ ᱠᱟᱛᱮ ᱦᱚᱸᱧ ᱧᱮᱞᱟ, ᱚᱱᱟ ᱴᱷᱮᱸᱜᱟ ᱠᱩᱬ ᱨᱮᱜᱮ ᱴᱮᱸᱰᱟᱨ ᱢᱮᱱᱟᱜ ᱟᱠᱟᱫ ᱜᱮᱭᱟ᱾ ᱤᱧ ᱧᱮᱞᱛᱮ ᱢᱩᱞᱩᱡ ᱢᱩᱞᱩᱡ ᱮ ᱞᱟᱸᱫᱟᱭᱟ᱾ ᱤᱧ ᱦᱚᱸ ᱱᱮᱛᱟᱨ ᱫᱚ ᱵᱟᱹᱧ ᱵᱚᱛᱚᱨᱟᱭᱟ᱾ ᱢᱤᱫ ᱫᱤᱱ ᱵᱮᱨᱮᱫ ᱠᱟᱛᱮᱧ ᱧᱮᱞ ᱠᱮᱫᱟ, ᱚᱲᱟᱜ ᱠᱩᱬ ᱨᱮᱱᱟᱜ ᱚᱱᱟ ᱴᱷᱮᱸᱜᱟ ᱵᱟᱹᱱᱩᱜᱼᱟ᱾ ᱫᱤᱱᱚᱢᱟᱱ ᱵᱷᱳᱨ ᱟᱹᱰᱤᱧ ᱛᱚᱞᱟᱥ ᱠᱮᱫᱟ, ᱚᱠᱟ ᱨᱮᱦᱚᱸ ᱵᱟᱹᱧ ᱧᱮᱞ ᱧᱟᱢ ᱞᱮᱫᱟ᱾ ᱵᱟᱹᱨᱥᱤᱧ ᱛᱟᱭᱚᱢ ᱢᱤᱫ ᱟᱸᱜᱟ ᱧᱮᱞ ᱠᱤᱫᱟᱹᱧ ᱚᱱᱟ ᱴᱷᱮᱸᱜᱟ ᱟᱭᱢᱟ ᱠᱟᱹᱢᱤ ᱨᱮᱭ ᱡᱚᱦᱚᱲ ᱟᱠᱟᱱ᱾ ᱢᱟᱱᱛᱟᱨ ᱴᱷᱮᱸᱜᱟ ᱛᱚ ᱟᱭᱢᱟ ᱪᱤᱱᱛᱟᱹᱭ ᱛᱟᱦᱮᱱᱟ᱾ ᱟᱭᱢᱟ ᱧᱩᱛᱩᱢ, ᱟᱭᱢᱟ ᱞᱮᱠᱟᱱ ᱢᱩᱴᱷᱟᱹᱱ, ᱚᱠᱟ ᱴᱷᱮᱱ ᱴᱷᱮᱸᱜᱟ, ᱚᱠᱟ ᱴᱷᱮᱱ ᱦᱟᱯᱟ, ᱚᱠᱟ ᱴᱷᱮᱱ ᱞᱟᱹᱴᱷᱤ, ᱚᱠᱟ ᱴᱷᱮᱱ ᱯᱟᱭᱲᱟ᱾ ᱞᱟᱹᱠᱛᱤ ᱡᱚᱦᱚᱜ ᱮ ᱢᱚᱴᱟᱜᱼᱟ, ᱞᱟᱹᱠᱛᱤ ᱞᱮᱱᱠᱷᱟᱱᱮ ᱱᱟᱱᱦᱟᱜᱼᱟ᱾ ᱥᱮᱛᱟᱜ ᱨᱮ ᱜᱟᱹᱭᱮ ᱟᱲᱟᱜ ᱠᱚᱣᱟ, ᱥᱤᱭᱳᱜ ᱟᱭ, ᱢᱟᱦᱨᱟᱜ ᱟᱭ, ᱥᱤᱢ ᱥᱮᱛᱟᱭ ᱞᱟᱜᱟ ᱠᱚᱣᱟ, ᱵᱚᱛᱚᱨᱚᱜ ᱦᱚᱲᱮ ᱜᱚᱲᱚ ᱟᱠᱚᱣᱟ, ᱵᱟᱹᱭᱨᱤ ᱠᱷᱚᱱᱮ ᱫᱩᱜ ᱫᱟᱨᱟᱢ ᱠᱚᱣᱟ, ᱩᱢᱮᱨᱟᱱ ᱦᱚᱲᱮ ᱥᱩᱛᱩᱜ ᱠᱚᱣᱟ, ᱟᱹᱲᱪᱟᱹ ᱦᱚᱲᱮ ᱥᱚᱡᱷᱮ ᱠᱚᱣᱟ᱾ ᱢᱤᱫ ᱫᱤᱱ ᱵᱟᱹᱭᱥᱟᱹᱢ ᱵᱮᱲᱟᱧ ᱧᱮᱞᱮ ᱠᱟᱱ ᱤᱥᱠᱩᱞ ᱨᱮ ᱜᱤᱫᱽᱨᱟᱹᱭ ᱯᱟᱲᱦᱟᱣᱮᱫ ᱠᱚᱣᱟ᱾ ᱢᱮᱛᱟᱫᱮᱭᱟᱹᱧ, "ᱜᱤᱫᱽᱨᱟᱹ ᱦᱚᱸᱢ ᱯᱟᱲᱦᱟᱣ ᱠᱚᱣᱟ?" ᱢᱮᱱ ᱨᱩᱣᱟᱹᱲ ᱠᱮᱫᱟᱭ, "ᱵᱟᱢ ᱫᱤᱥᱟᱹᱭᱮᱫᱟ? ᱟᱢ ᱦᱚᱸᱧ ᱯᱟᱲᱦᱟᱣ ᱟᱠᱟᱫ ᱢᱮᱭᱟ᱾" "ᱦᱮᱸ, ᱫᱤᱥᱟᱹᱭᱮᱫᱟᱹᱧ᱾ ᱞᱮᱴᱠᱟ ᱵᱤᱫᱟᱹᱞ ᱯᱟᱲᱦᱟᱜ ᱟᱹᱰᱤ ᱟᱡᱷᱟᱴᱤᱧ ᱛᱟᱦᱮᱸ, ᱤᱥᱠᱩᱞ ᱪᱟᱞᱟᱜ ᱜᱮ ᱵᱟᱝ ᱥᱟᱱᱟᱧ ᱛᱟᱦᱮᱸ᱾ ᱤᱧ ᱟᱭᱳᱭ ᱢᱮᱱ ᱠᱮᱫᱟ, 'ᱧᱮᱞᱮᱫᱟᱢ, ᱚᱲᱟᱜ ᱠᱩᱬ ᱨᱮ ᱴᱮᱸᱰᱟᱨ ᱴᱷᱮᱸᱜᱟ, ᱠᱷᱟᱹᱞᱤ ᱴᱷᱮᱸᱜᱟ ᱫᱚ ᱵᱟᱝ, ᱴᱷᱮᱸᱜᱟ ᱢᱟᱱᱛᱟᱨ᱾ ᱟᱡ ᱛᱮᱜᱮᱭ ᱛᱟᱲᱟᱢ ᱫᱟᱲᱮᱭᱟᱜᱼᱟ᱾ ᱛᱟᱲᱟᱢ ᱠᱟᱛᱮ ᱤᱧ ᱴᱷᱮᱱᱮ ᱦᱤᱡᱩᱜᱼᱟ᱾ ᱤᱱᱟᱹ ᱛᱟᱭᱚᱢ ᱜᱷᱤᱲ ᱢᱮᱱᱛᱮ ᱟᱢ ᱴᱷᱮᱱ ᱪᱟᱞᱟᱜ ᱛᱮ ᱟᱢ ᱥᱟᱶ ᱜᱟᱛᱮ ᱜᱟᱛᱮ ᱤᱥᱠᱩᱞ ᱛᱮᱭ ᱤᱫᱤ ᱦᱚᱴᱚ ᱠᱟᱢᱟ᱾ ᱟᱢ ᱥᱟᱶ ᱛᱮᱜᱮ ᱤᱥᱠᱩᱞᱤᱧ ᱪᱟᱞᱟᱣ ᱞᱮᱱᱟ᱾ ᱟᱭᱢᱟ ᱫᱤᱱ ᱜᱮ ᱤᱥᱠᱩᱞᱮᱢ ᱤᱫᱤ ᱦᱚᱴᱚ ᱟᱠᱟᱫᱤᱧᱟ᱾ ᱟᱹᱞᱤᱧᱟᱜ ᱜᱟᱞᱢᱟᱨᱟᱣ ᱢᱟᱹᱱ ᱢᱟᱹᱱ ᱛᱮᱜᱮ ᱵᱟᱠᱚ ᱟᱸᱡᱚᱢ ᱧᱟᱢᱟ ᱚᱠᱚᱭ ᱜᱮ᱾ ᱛᱤᱥᱮᱢ ᱨᱩᱣᱟᱹᱲᱟ ᱚᱲᱟᱜ ᱛᱮ? ᱜᱤᱫᱽᱨᱟᱹᱣᱟᱜ ᱯᱟᱲᱦᱟᱣ ᱥᱤᱜᱤᱞ ᱠᱟᱛᱮᱧ ᱨᱩᱣᱟᱹᱲᱟ᱾ ᱯᱟᱨᱚᱢ ᱟᱠᱟᱱ ᱤᱱᱟᱹ ᱠᱟᱛᱮ ᱟᱭᱢᱟ ᱥᱮᱨᱢᱟ, ᱦᱤᱲᱤᱧ ᱟᱠᱟᱱ ᱮᱠᱟᱞ ᱜᱮ ᱴᱷᱮᱸᱜᱟᱣᱟᱜ ᱠᱟᱛᱷᱟ᱾ ᱩᱢᱮᱨ ᱜᱮᱢᱮᱨ ᱛᱮ ᱰᱟᱸᱰᱟ ᱠᱩᱡᱩ ᱟᱠᱟᱱ, ᱫᱩᱲᱩᱵ ᱛᱤᱸᱜᱩ ᱟᱹᱰᱤ ᱟᱡᱷᱟᱴᱤᱧ ᱠᱟᱱ, ᱛᱟᱲᱟᱢ ᱵᱟᱲᱟ ᱟᱹᱰᱤ ᱦᱟᱨᱠᱮᱛ ᱵᱩᱡᱷᱟᱹᱜ, ᱛᱷᱩᱛᱤ ᱜᱟᱞᱢᱟᱨᱟᱣ ᱨᱮᱦᱚᱸ ᱵᱮᱡᱟᱨ ᱟᱹᱭᱠᱟᱹᱜ᱾ ᱜᱤᱛᱤᱡ ᱜᱤᱛᱤᱡ ᱡᱤᱭᱚᱱ ᱜᱤᱧ ᱩᱭᱦᱟᱹᱨᱮᱫ, ᱢᱮᱫ ᱪᱟᱞᱟᱣᱮᱱ ᱟᱪᱠᱟ ᱚᱲᱟᱜ ᱠᱩᱱ ᱥᱮᱫ᱾ ᱧᱮᱞᱟᱹᱧ ᱠᱩᱱ ᱨᱮ ᱴᱮᱸᱰᱟᱨ ᱚᱱᱟ ᱴᱷᱮᱸᱜᱟ, ᱢᱮᱱ ᱠᱮᱫᱟᱭ, "ᱛᱟᱦᱮᱱᱟᱹᱧ ᱟᱢ ᱴᱷᱮᱱ ᱟᱹᱭᱩᱵ ᱟᱸᱜᱟ᱾ ᱤᱫᱤ ᱞᱮᱫ ᱢᱤᱭᱟᱹᱧ ᱥᱠᱩᱞ ᱞᱮᱴᱠᱟ ᱡᱚᱠᱷᱟᱱ, ᱥᱩᱛᱩᱜ ᱢᱤᱭᱟᱹᱧ ᱱᱮᱛᱟᱨ ᱫᱚ ᱥᱮᱛᱟᱜ ᱢᱟᱸᱡᱟᱱ᱾ ᱡᱮᱞᱮᱧ ᱰᱟᱦᱟᱨ ᱟᱹᱣᱨᱤ ᱢᱩᱪᱟᱹᱫ ᱦᱟᱹᱵᱤᱡ, ᱛᱟᱦᱮᱱ ᱜᱮ ᱤᱧ ᱥᱟᱶᱛᱮ ᱟᱢ ᱛᱩᱞᱩᱡ᱾" ᱯᱩᱱᱟᱜ ᱚᱱᱚᱬᱦᱮ, ᱢᱟᱦᱨᱟ᱾ ᱟᱢᱮᱢ ᱛᱟᱦᱮᱸ ᱠᱟᱱᱟ ᱤᱧᱨᱮᱱ ᱢᱟᱦᱨᱟ, ᱤᱧᱟᱹᱜ ᱦᱚᱲᱢᱚ ᱨᱮᱱ ᱢᱟᱦᱨᱟ᱾ ᱟᱭᱢᱟ ᱥᱮᱨᱢᱟ ᱞᱮᱴᱠᱟ ᱵᱤᱫᱟᱹᱞ ᱠᱷᱚᱱ ᱵᱤᱛᱟᱹᱣ ᱞᱟᱹᱜᱤᱫ ᱛᱮ ᱤᱧᱟᱹᱜ ᱥᱟᱹᱜᱷᱚᱲ ᱡᱤᱭᱚᱱ᱾ ᱢᱟᱜᱽ ᱵᱚᱸᱜᱟᱭᱮᱱᱟ, ᱵᱤᱫᱟᱹᱭᱮᱢ ᱦᱟᱛᱟᱣ ᱠᱮᱫᱟ᱾ ᱟᱢ ᱠᱩᱥᱤ ᱡᱟᱦᱟᱸ ᱛᱮᱜᱮᱢ ᱪᱟᱞᱟᱣ ᱫᱟᱲᱮᱭᱟᱜᱼᱟ᱾ ᱡᱟᱦᱟᱸ ᱛᱤᱱ ᱫᱤᱱ ᱦᱟᱹᱵᱤᱡ ᱮᱢ ᱛᱟᱦᱮᱸ ᱠᱟᱱ, ᱤᱧᱟᱹᱜ ᱵᱩᱜᱤ ᱵᱟᱹᱲᱤᱡ, ᱥᱩᱠ ᱫᱩᱠ, ᱱᱟᱭ ᱱᱟᱯᱟᱭ, ᱥᱟᱱᱟᱢᱟᱜ ᱟᱺᱜᱤᱵᱷᱟᱨ ᱜᱮ ᱟᱢᱮᱢ ᱜᱚᱜ ᱞᱮᱫᱟ᱾ ᱥᱟᱱᱟᱢ ᱜᱮ ᱛᱟᱦᱮᱸ ᱠᱟᱱᱟ ᱟᱢᱟᱜ ᱦᱮᱯᱟᱡᱚᱛ ᱨᱮ᱾ ᱟᱢᱮᱢ ᱛᱟᱦᱮᱸ ᱠᱟᱱᱟ ᱤᱧᱨᱮᱱ ᱢᱟᱦᱨᱟ, ᱟᱢᱮᱢ ᱛᱟᱦᱮᱸ ᱠᱟᱱ ᱚᱠᱛᱚ ᱨᱮ ᱤᱧᱟᱹᱜ ᱫᱟᱭᱟ ᱫᱩᱞᱟᱹᱲ, ᱨᱟᱹᱥᱠᱟᱹ ᱨᱚᱢᱚᱡᱽ, ᱤᱧᱟᱹᱜ ᱨᱚᱲ ᱞᱟᱸᱫᱟ, ᱨᱟᱜ ᱨᱚᱫᱷᱚᱱ, ᱤᱧᱟᱹᱜ ᱨᱩᱣᱟᱹ ᱦᱟᱹᱥᱩ, ᱦᱚᱢᱚᱨ ᱦᱟᱞᱟᱝ, ᱥᱟᱱᱟᱢ ᱜᱮ ᱛᱟᱦᱮᱸ ᱠᱟᱱᱟ ᱟᱢᱟᱜ ᱦᱮᱯᱟᱡᱚᱛ ᱨᱮ᱾ ᱟᱢᱮᱢ ᱛᱟᱦᱮᱸ ᱠᱟᱱᱟ ᱤᱧᱨᱮᱱ ᱢᱟᱦᱨᱟ᱾ ᱛᱮᱦᱮᱧ ᱟᱢᱮᱢ ᱵᱤᱫᱟᱹᱭᱮᱱ ᱛᱟᱭᱚᱢ, ᱤᱧᱟᱹᱜ ᱢᱮᱫ ᱛᱮ ᱧᱮᱞ ᱨᱮᱱᱟᱜ ᱫᱟᱲᱮ, ᱤᱧᱟᱹᱜ ᱞᱩᱛᱩᱨ ᱛᱮ ᱟᱸᱡᱚᱢ ᱨᱮᱱᱟᱜ ᱫᱟᱲᱮ, ᱤᱧᱟᱹᱜ ᱢᱩ ᱛᱮ ᱥᱟᱦᱮᱫ ᱨᱮᱱᱟᱜ ᱫᱟᱲᱮ, ᱤᱧᱟᱹᱜ ᱛᱤ ᱛᱮ ᱦᱚᱲᱢᱚ ᱛᱮ ᱠᱟᱹᱢᱤ ᱨᱮᱱᱟᱜ ᱫᱟᱲᱮ, ᱛᱚᱜᱚᱡ ᱞᱟᱹᱜᱤᱫ ᱰᱟᱴᱟ, ᱛᱟᱲᱟᱢ ᱞᱟᱹᱜᱤᱫ ᱠᱟᱴᱟ, ᱥᱟᱱᱟᱢ ᱜᱮ ᱪᱷᱟᱱ ᱟᱠᱟᱱ, ᱦᱟᱹᱲᱥᱩᱨ ᱟᱠᱟᱱ, ᱦᱮᱯᱟᱡᱚᱛ ᱨᱮᱱ, ᱛᱩᱱᱠᱷᱤ ᱨᱮᱱ ᱚᱠᱚᱭ ᱦᱚᱸ ᱵᱟᱹᱱᱩᱜ ᱠᱚᱣᱟ᱾ ᱠᱷᱟᱹᱞᱤ ᱟᱢ ᱜᱮᱢ ᱛᱟᱦᱮᱸ ᱠᱟᱱ ᱤᱧ ᱨᱮᱱ ᱥᱚᱛᱮᱭᱟ᱾ ᱟᱢᱮᱢ ᱛᱟᱦᱮᱸ ᱠᱟᱱᱟ ᱤᱧ ᱨᱮᱱ ᱢᱟᱦᱨᱟ᱾ ᱟᱢ ᱵᱮᱜᱚᱨ ᱤᱧ ᱫᱚ ᱥᱟᱨᱟ ᱪᱮᱛᱟᱱ ᱢᱚᱲᱟ᱾ ᱯᱟᱹᱨᱥᱤᱧ ᱯᱟᱸᱡᱟ ᱧᱟᱢ, ᱤᱧᱟᱹᱜ ᱢᱚᱬᱮᱭᱟᱜ ᱚᱱᱚᱬᱦᱮ᱾ ᱵᱤᱨ ᱯᱟᱠᱟᱲ ᱫᱟᱨᱮ ᱱᱟᱹᱲᱤ, ᱪᱮᱦᱨᱟ ᱪᱚᱦᱚᱠ ᱥᱤᱨᱡᱚᱱ ᱯᱩᱨᱤ, ᱦᱚᱭ ᱛᱮ ᱦᱤᱞᱟᱹᱜ ᱞᱮᱣᱮᱨ ᱠᱚᱫᱚᱨ, ᱢᱟᱹᱱᱢᱤ ᱢᱚᱱᱮ ᱡᱤᱣᱤ ᱚᱨ᱾ ᱪᱮᱬᱮ ᱪᱩᱯᱲᱤᱡ ᱨᱟᱜ ᱛᱮ ᱟᱸᱫᱳᱲ ᱠᱚ, ᱢᱟᱨᱟᱜ ᱮᱱᱮᱡ ᱛᱮ ᱵᱤᱨ ᱵᱩᱨᱩ ᱛᱟᱨ ᱠᱚ, ᱥᱤᱨᱡᱚᱱ ᱡᱤᱭᱟᱹᱞᱤ ᱨᱟᱹᱥᱠᱟᱹ ᱛᱮ ᱨᱚᱢ ᱡᱷᱚᱢ, ᱚᱸᱰᱮ ᱜᱮ ᱤᱧᱟᱹᱜ ᱯᱟᱹᱨᱥᱤᱧ ᱯᱟᱸᱡᱟ ᱧᱟᱢ᱾ ᱟᱜ ᱨᱮ ᱥᱟᱨ ᱚᱨ ᱠᱩᱠᱩᱡ ᱨᱮᱱᱟᱜ ᱪᱟᱬ, ᱰᱟᱱᱴᱟ ᱫᱚᱸᱜᱮ ᱮᱱᱮᱡ ᱨᱮᱱᱟᱜ ᱛᱟᱲ, ᱱᱟᱦᱮᱞ ᱯᱷᱟᱞᱛᱮ ᱥᱤ ᱯᱟᱹᱴᱩᱵ ᱦᱟᱥᱟ, ᱱᱟᱹᱭ ᱜᱟᱰᱟ ᱫᱟᱜ ᱥᱟᱫᱚᱢ ᱵᱟᱨᱟ ᱠᱟᱢᱥᱟ, ᱟᱴᱟᱞ ᱵᱟᱦᱟ ᱟᱴᱟᱞ ᱨᱮᱱᱟᱜ ᱪᱷᱟᱭᱚᱢ, ᱚᱱᱟ ᱨᱮᱜᱮ ᱯᱟᱹᱨᱥᱤ ᱛᱟᱲᱮ ᱧᱟᱢ᱾ ᱥᱟᱨᱡᱚᱢ ᱡᱚᱡ ᱜᱷᱮᱰᱨᱟ ᱠᱟᱛᱮ ᱧᱩᱨᱦᱟᱹ, ᱵᱟᱹᱫᱽ ᱵᱟᱹᱭᱦᱟᱹᱲ ᱨᱮ ᱦᱩᱲᱩ ᱜᱟᱹᱪᱷᱤ ᱦᱚᱭ ᱛᱮ ᱦᱤᱞᱟᱹ, ᱛᱤᱨᱭᱳ ᱚᱨᱚᱝ ᱨᱟᱣᱟᱜ ᱫᱟᱞᱦᱤ ᱠᱷᱚᱱᱟᱜ ᱦᱚᱭ ᱰᱷᱚᱸᱜᱟ ᱨᱮ ᱪᱟᱯᱮ ᱠᱟᱛᱮ ᱯᱟᱥᱱᱟ, ᱵᱟᱦᱟ ᱥᱚᱦᱨᱟᱭ ᱨᱟᱹᱥᱠᱟᱹ ᱛᱮ ᱢᱚᱱᱮ ᱨᱤᱫ, ᱚᱸᱰᱮ ᱜᱮ ᱤᱧᱟᱹᱜ ᱯᱟᱹᱨᱥᱤ ᱜᱤᱰᱷᱟᱹᱨ ᱵᱤᱫ᱾ ᱟᱸᱡᱚᱢ ᱠᱮᱫᱟ ᱯᱮ ᱚᱱᱚᱬᱦᱮ, ᱚᱱᱚᱬᱦᱮ ᱠᱮᱫᱟᱭ ᱡᱚᱜᱚᱱᱱᱟᱛᱷ ᱥᱚᱨᱮᱱ᱾ ᱛᱮᱦᱮᱧ ᱫᱚᱯᱮ ᱟᱸᱡᱚᱢ ᱠᱮᱫᱟ ᱥᱟᱶᱦᱮᱫ ᱟᱠᱷᱲᱟ ᱠᱤᱸᱫᱽᱨᱤ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚ ᱱᱟᱯᱟᱭ ᱛᱟᱦᱮᱱ ᱛᱟᱵᱚᱱ ᱯᱮ᱾